ᱡᱟᱦᱟᱸ ᱛᱤᱱᱟᱹᱜ ᱦᱟᱸᱜ ᱱᱤᱛᱚᱜ ᱦᱟᱸᱜ ᱠᱟᱛᱷᱟ ᱛᱤᱧ ᱟᱸᱡᱚᱢ ᱧᱚᱜ ᱠᱮᱫ ᱛᱟᱯᱮ ᱦᱟᱸᱜ, ᱱᱤᱱᱟᱹ ᱫᱚ ᱱᱤᱱᱟᱹ ᱠᱟᱱᱟ ᱡᱮ ᱢᱟᱹᱡᱷᱤ ᱠᱮᱥ ᱮ ᱡᱚᱢ ᱠᱮᱜᱼᱟ 2023 ᱨᱮᱭᱟᱜ ᱠᱟᱱᱟ ᱜᱷᱚᱴᱚᱱᱟ ᱪᱮ, ᱡᱟᱱᱩᱣᱟᱨᱤ ᱨᱮᱭᱟᱜ, ᱦᱮᱸ ᱪᱮ? 23 ᱚᱞᱮᱜᱼᱟ ᱦᱟᱸᱜ᱾ ᱡᱟᱱᱩᱣᱟᱨᱤ ᱨᱮᱭᱟᱜ ᱠᱟᱱᱟ᱾ ᱟᱨ ᱱᱚᱣᱟ ᱢᱟ ᱚᱱᱚᱱᱤᱭᱟᱹ ᱢᱟ ᱟᱹᱰᱤ ᱥᱮᱫᱟᱭ ᱨᱮ ᱦᱩᱭ ᱟᱠᱟᱱ, ᱵᱟᱵᱟ ᱨᱮ ᱜᱤᱫᱽᱨᱟᱹ ᱠᱤᱱ ᱦᱩᱭ ᱟᱠᱟᱱ ᱛᱟᱭᱟ᱾ ᱮᱱᱠᱷᱟᱱ ᱱᱤᱛᱚᱜ ᱦᱟᱸᱜ ᱵᱟᱠᱚ ᱢᱮᱱᱟ, ᱡᱟᱦᱟᱸ ᱞᱮᱠᱟ ᱦᱟᱸᱜ ᱩᱱᱟᱹᱜ ᱫᱤᱱ ᱠᱷᱚᱱ ᱵᱟᱭ ᱫᱟᱜ ᱞᱮᱫ ᱛᱟᱦᱮᱱᱟ, ᱱᱤᱭᱟᱹ ᱥᱮᱫ ᱥᱩᱫᱷᱩ ᱫᱟᱜ ᱠᱚ ᱥᱩᱫᱷᱩ ᱪᱷᱩᱴᱟᱹᱣ ᱟᱠᱟᱱᱟ, ᱢᱟᱱᱮ ᱵᱟᱹᱭᱦᱟᱹᱲ ᱢᱟᱱᱮ ᱠᱚᱫᱚ ᱢᱟᱱᱮ ᱟᱲᱟᱜ ᱠᱚᱦᱚᱸ ᱛᱟᱵᱚᱱ ᱯᱷᱩᱞ ᱞᱮᱱ ᱛᱟᱦᱮᱸ ᱫᱚ, ᱫᱟᱜ ᱠᱚ ᱤᱭᱟᱹᱜ ᱠᱟᱱᱟ, ᱱᱤᱛᱚᱜ ᱦᱚᱨᱚ ᱵᱚᱨᱚ ᱵᱚᱱ ᱮᱥᱮᱫᱮᱜᱼᱟ᱾ ᱚᱱᱠᱟ ᱜᱮ ᱱᱤᱛᱚᱜ ᱵᱚᱱ ᱱᱚᱝᱠᱟᱭᱮᱫᱼᱟ ᱵᱚᱱ᱾ ᱛᱮᱦᱮᱧ ᱟᱹᱰᱤ ᱜᱟᱱ ᱵᱚᱱ ᱢᱮᱱ ᱠᱮᱜᱼᱟ ᱨᱩᱰᱷᱤᱵᱟᱫᱤ ᱯᱟᱱᱛᱷᱟ, ᱪᱮ ᱢᱟᱱᱮ ᱡᱩᱰᱤᱥᱤᱭᱟᱞ ᱱᱚᱱ ᱡᱩᱰᱤᱥᱤᱭᱟᱞ ᱵᱚᱱ ᱠᱟᱛᱷᱟᱭᱟ, ᱠᱮᱥ ᱵᱟᱝ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱦᱩᱭᱩᱜ ᱫᱚᱨᱠᱟᱨ ᱠᱟᱱᱟ᱾ ᱪᱮᱫᱟᱜ ᱥᱮ ᱟᱵᱚ ᱢᱟᱵᱚᱱ ᱢᱮᱱᱮᱫ ᱜᱮᱭᱟ, ᱦᱳᱭ, ᱦᱟᱱᱟ ᱟᱵᱚ ᱴᱷᱮᱱ ᱢᱟ ᱢᱮᱱᱟᱜ ᱜᱮᱭᱟ, ᱨᱩᱰᱷᱤ ᱯᱨᱚᱛᱷᱟ ᱢᱮᱱᱟᱜ ᱜᱮᱭᱟ, ᱢᱮᱱᱠᱷᱟᱱ ᱟᱵᱚ ᱛᱤᱱᱟᱹᱜ ᱵᱚᱱ ᱪᱟᱞᱟᱣ ᱠᱮᱜᱼᱟ ᱚᱱᱟᱴᱟᱜ? ᱛᱮᱦᱮᱧ ᱢᱟᱹᱡᱷᱤ ᱠᱮᱥ ᱡᱚᱢ ᱟᱠᱟᱫ, ᱵᱮᱥ ᱟᱠᱟᱫᱼᱟᱭ, ᱠᱮᱥ ᱞᱟᱹᱠᱛᱤ ᱠᱟᱱᱟ᱾ ᱱᱩᱭ ᱢᱟ ᱢᱟᱹᱡᱷᱤ ᱠᱟᱱᱟ, ᱯᱟᱨᱜᱟᱱᱟ ᱠᱚ ᱠᱮᱥ ᱟᱠᱟᱣᱟᱫᱮ, ᱵᱟᱲᱟᱭ ᱛᱟᱵᱚᱱᱟᱢ ᱪᱮ ᱵᱟᱝ? ᱵᱟᱲᱟᱭ᱾ ᱮᱱᱠᱷᱟᱱ ᱠᱷᱮᱞᱪᱚᱝ ᱨᱮᱜᱮ ᱢᱮᱱᱟᱜ ᱵᱚᱱᱟ ᱛᱟᱵᱚ ᱢᱟ᱾ ᱚᱠᱚᱭ ᱫᱤᱭᱟᱹᱛᱮ ᱢᱟᱹᱡᱷᱤ, ᱚᱠᱚᱭ ᱫᱤᱭᱟᱹᱛᱮ ᱯᱟᱨᱜᱟᱱᱟ? ᱟᱯᱮ ᱫᱤᱭᱟᱹ ᱛᱮᱜᱮ ᱥᱮ ᱢᱟᱹᱡᱷᱤ? ᱢᱟᱱᱮ ᱦᱟᱸᱜ ᱢᱟᱹᱡᱷᱤ ᱦᱚᱯᱚᱱ ᱫᱤᱭᱟᱹᱛᱮ ᱢᱟᱹᱡᱷᱤ, ᱢᱟᱹᱡᱷᱤ ᱠᱚ ᱫᱤᱭᱟᱹᱛᱮ ᱯᱟᱨᱜᱟᱱᱟ ᱛᱚ? ᱟᱨ ᱯᱟᱨᱜᱟᱱᱟ ᱫᱤᱭᱟᱹᱛᱮ ᱢᱟᱹᱡᱷᱤ ᱟᱨ ᱢᱟᱹᱡᱷᱤ ᱫᱤᱭᱟᱹᱛᱮ ᱢᱟᱹᱡᱷᱤ ᱦᱚᱯᱚᱱ ᱠᱚ᱾ ᱵᱟᱱᱟᱨ ᱜᱮᱛᱚ ᱵᱚᱱ ᱡᱟᱹᱯᱤᱫ ᱞᱮᱫ ᱛᱟᱦᱮᱸᱫ ᱫᱚ, ᱥᱮ ᱵᱟᱝ ᱜᱮ? ᱦᱳᱭ᱾ ᱮᱱᱠᱷᱟᱱ ᱛᱮᱦᱮᱧ ᱱᱚᱣᱟ ᱤᱭᱟᱹ ᱢᱟᱲᱟᱝ ᱩᱭᱦᱟᱹᱨ ᱞᱟᱹᱠᱛᱤ ᱠᱟᱱᱟ᱾ ᱢᱤᱫᱴᱤᱡ, ᱚᱱᱟ ᱢᱟᱲᱟᱝ ᱠᱩᱞᱤ ᱯᱮᱭᱟ ᱛᱟᱵᱚᱱ, ᱟᱯᱮ ᱚᱠᱚᱭ ᱟᱹᱨᱤ ᱯᱮ ᱯᱷᱚᱞᱚᱭᱮᱫ ᱛᱟᱵᱚᱱᱟ? ᱜᱩᱨᱩ ᱜᱚᱢᱠᱮᱭᱟᱜ ᱯᱮ ᱯᱷᱚᱞᱚᱭᱮᱫ ᱛᱟᱵᱚᱱᱟ, ᱨᱟᱢᱫᱟᱥ ᱠᱟᱹᱲᱣᱟᱹ ᱠᱟᱴᱟ ᱦᱟᱜ, ᱪᱮ ᱜᱟᱲᱠᱮ ᱜᱩᱨᱩᱣᱟᱜ, ᱪᱮ ᱟᱯᱮ ᱦᱟᱸᱜ ᱢᱤᱫᱴᱮᱱ ᱵᱟᱹᱧ ᱩᱭᱦᱟᱹᱨᱮ ᱠᱟᱱ ᱛᱟᱵᱚᱱᱟ, ᱡᱮ ᱡᱟᱦᱟᱸ ᱜᱮ, ᱚᱠᱚᱭ ᱟᱹᱨᱤ ᱛᱟᱵᱚᱱ ᱢᱮᱱᱟᱜᱼᱟ ᱟᱵᱚ ᱥᱚᱢᱟᱡᱽ ᱨᱮ? ᱯᱟᱨᱜᱟᱱᱟ ᱵᱟᱵᱟ ᱢᱟᱥᱴᱟᱨ ᱠᱚ ᱞᱟᱹᱭ ᱧᱚᱜ ᱛᱟᱵᱚᱱ, ᱚᱠᱚᱭ ᱵᱚᱱ ᱢᱟᱱᱟᱣᱮ ᱠᱟᱱᱟ ᱡᱮ ᱚᱱᱟ ᱟᱭᱰᱤᱭᱳᱞᱚᱡᱤ ᱛᱮᱵᱚᱱ ᱪᱟᱞᱟᱜ ᱠᱟᱱᱟ, ᱮᱱᱠᱷᱟᱱ ᱦᱟᱸᱜ ᱠᱟᱛᱷᱟ ᱟᱨ ᱵᱟᱹᱲᱛᱤ ᱫᱷᱟᱨᱟᱜᱼᱟ᱾ ᱦᱟᱹᱥᱩ ᱯᱮᱭᱟ ᱦᱟᱸᱜ ᱥᱟᱱᱟᱢ ᱠᱚᱜᱮ ᱱᱤᱦᱟᱹᱛ ᱠᱟᱛᱷᱟ ᱫᱚ᱾ ᱚᱠᱚᱭ ᱟᱭᱰᱤᱭᱳᱞᱚᱡᱤ ᱯᱮ ᱪᱟᱞᱟᱜ ᱠᱟᱱ ᱛᱟᱵᱚᱱᱟ? ᱨᱚᱜᱷᱩᱱᱟᱛᱷ ᱢᱩᱨᱢᱩ ᱛᱮᱯᱮ ᱪᱟᱞᱟᱜ ᱠᱟᱱᱟ ᱪᱮ ᱡᱟᱦᱟᱸ ᱜᱮ ᱜᱩᱨᱩ ᱠᱚ ᱛᱟᱵᱚᱱ ᱢᱮᱱᱟᱜ ᱠᱚᱣᱟ ᱦᱟᱸᱜ, ᱚᱠᱚᱭᱟᱜ ᱛᱮᱵᱚᱱ ᱪᱟᱞᱟᱜ ᱠᱟᱱᱟ? ᱨᱚᱜᱷᱩᱱᱟᱛᱷ ᱢᱩᱨᱢᱩ ᱛᱮᱜᱮ᱾ ᱨᱚᱜᱷᱩᱱᱟᱛᱷ ᱢᱩᱨᱢᱩ ᱛᱮ ᱛᱚ? ᱢᱤᱫᱴᱤᱡ ᱜᱮ ᱟᱹᱰᱤ ᱵᱮᱥ ᱠᱟᱛᱷᱟᱭ ᱢᱮᱱ ᱞᱮᱫ ᱛᱟᱦᱮᱸ ᱫᱚ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱟᱹᱰᱤ ᱜᱟᱱ ᱚᱸᱰᱮ ᱢᱩᱪᱟᱹᱫ ᱟᱠᱟᱫᱟᱭ ᱛᱚ᱾ ᱫᱷᱚᱨᱚᱢ ᱢᱮᱱᱟᱜ ᱛᱟᱢᱟ᱾ ᱦᱮᱸ ᱪᱮ? ᱡᱟᱹᱛᱤ ᱫᱷᱚᱨᱚᱢ ᱡᱮᱛᱮᱱᱟᱜ ᱨᱚᱲ ᱪᱟᱵᱟ ᱟᱠᱟᱫᱼᱟ᱾ ᱛᱤᱱᱟᱹᱜ ᱵᱚᱱ ᱯᱷᱚᱞᱳ ᱟᱠᱟᱫᱟ ᱢᱟᱥᱮ? ᱟᱵᱚ ᱥᱟᱶᱛᱟ ᱞᱟᱹᱜᱤᱫ ᱛᱮ, ᱪᱮ ᱚᱲᱟᱜ ᱫᱩᱣᱟᱹᱨ ᱞᱟᱹᱜᱤᱫ ᱛᱮ, ᱪᱮ ᱚᱞ ᱨᱮᱭᱟᱜ ᱪᱤᱠᱤ ᱨᱮ, ᱪᱮ ᱫᱷᱚᱨᱚᱢ ᱞᱟᱹᱜᱤᱫ ᱛᱮ ᱛᱤᱱᱟᱹᱜ ᱵᱚᱱ ᱯᱷᱚᱞᱳ ᱠᱮᱜᱼᱟ? ᱯᱟᱞᱮ ᱪᱚ ᱢᱤᱫᱴᱟᱝ ᱦᱚᱸ ᱵᱟᱝ᱾ ᱵᱟᱝ, ᱥᱚᱢᱚᱭ ᱜᱮ᱾ ᱥᱚᱡᱷᱮ ᱠᱟᱛᱷᱟ ᱠᱟᱱᱟ᱾ ᱟᱨ ᱵᱟᱵᱚ ᱤᱭᱟᱹ ᱟᱠᱟᱫ ᱫᱮᱭᱟ ᱛᱮ ᱛᱮᱦᱮᱧ ᱱᱚᱣᱟ ᱡᱤᱱᱤᱥ ᱦᱩᱭᱩᱜ ᱠᱟᱱᱟ᱾ ᱥᱚᱡᱷᱮ ᱠᱟᱛᱷᱟ ᱠᱟᱱᱟ᱾ ᱪᱤᱠᱟᱹᱛᱮ ᱟᱢᱟᱜ ᱢᱟᱱᱮ ᱢᱩᱛᱩᱞ ᱠᱷᱩᱱᱴᱤ ᱜᱮ ᱛᱟᱢ ᱵᱟᱭ ᱥᱚᱡᱷᱮᱭᱟ, ᱠᱷᱟᱱ ᱟᱢᱟᱜ ᱚᱲᱟᱜ ᱫᱩᱣᱟᱹᱨ ᱪᱤᱠᱟᱢ ᱵᱮᱱᱟᱣᱟ? ᱠᱷᱟᱱ ᱩᱭᱦᱟᱹᱨ ᱞᱟᱹᱠᱛᱤ ᱠᱟᱱᱟ ᱱᱚᱣᱟᱴᱟᱜ᱾ ᱱᱤᱛᱚᱜ ᱡᱮᱛᱮ ᱠᱷᱚᱱᱟᱜ ᱤᱧ ᱞᱟᱹᱭ ᱟᱯᱮ ᱠᱟᱱᱟ, ᱢᱟᱱᱮ ᱟᱹᱲᱤᱥ ᱨᱮᱭᱟᱜ ᱠᱟᱛᱷᱟ ᱫᱚ ᱵᱟᱝ᱾ ᱡᱮᱛᱮ ᱜᱮᱵᱚᱱ ᱵᱟᱹᱲᱤᱡᱼᱟ, ᱚᱠᱚᱭ ᱦᱚᱸ ᱵᱟᱵᱚᱱ ᱵᱮᱥᱟ ᱠᱟᱛᱷᱟ ᱫᱚ ᱵᱟᱝ᱾ ᱢᱟᱹᱡᱷᱤ ᱦᱚᱯᱚᱱ ᱦᱚᱸ ᱵᱟᱵᱚᱱ ᱵᱮᱥᱟ, ᱯᱟᱨᱜᱟᱱᱟ ᱠᱚᱦᱚᱸ ᱛᱟᱵᱚᱱ ᱵᱟᱠᱚ ᱵᱮᱥᱟ, ᱟᱨ ᱢᱟᱹᱡᱷᱤ ᱠᱚᱦᱚᱸ ᱵᱟᱠᱚ ᱵᱮᱥ ᱛᱟᱵᱚᱱᱟ᱾ ᱤᱠᱟᱹᱧ ᱠᱷᱚᱡᱚᱜ ᱠᱟᱱᱟ, ᱥᱟᱹᱨᱤ ᱠᱟᱛᱷᱟᱧ ᱞᱟᱹᱭᱮᱫᱼᱟ, ᱠᱟᱛᱷᱟ ᱢᱟᱱᱮ ᱦᱟᱹᱥᱩ ᱵᱩᱡᱷᱟᱹᱣ ᱫᱟᱲᱮᱭᱟᱜᱼᱟ᱾ ᱠᱷᱟᱱ ᱢᱟᱲᱟᱝ ᱞᱟᱹᱠᱛᱤᱜ ᱠᱟᱱᱟ ᱛᱮᱦᱮᱧ᱾ ᱩᱱᱟᱹᱜ ᱰᱷᱮᱨ ᱵᱚᱱ ᱚᱞ ᱯᱟᱲᱦᱟᱣ ᱠᱮᱜᱼᱟ ᱵᱚᱱ, ᱮᱠ ᱥᱮ ᱫᱷᱩᱨᱟᱱᱫᱷᱚᱨ ᱢᱮᱱᱟᱜ ᱵᱚᱱᱟ, ᱪᱮᱫ ᱫᱚ ᱵᱟᱹᱱᱩᱜ ᱵᱚᱱᱟ, ᱰᱚᱠᱴᱚᱨ, ᱤᱧᱡᱤᱱᱤᱭᱟᱨ, ᱣᱟᱹᱠᱤᱞ ᱡᱮᱛᱮ ᱜᱮ ᱢᱮᱱᱟᱜ ᱵᱚᱱᱟ ᱛᱚ᱾ ᱢᱮᱱᱠᱷᱟᱱ ᱢᱟᱲᱟᱝ ᱨᱮ ᱥᱤᱫᱷᱩ ᱠᱟᱹᱱᱦᱩ ᱛᱟᱠᱚ, ᱛᱤᱞᱠᱟᱹ ᱛᱟᱠᱚ, ᱵᱤᱨᱥᱟ ᱛᱟᱠᱚ ᱛᱤᱱᱟᱹᱜ ᱠᱚ ᱯᱟᱲᱦᱟᱣ ᱞᱮᱫ ᱛᱟᱦᱮᱸᱫ? ᱛᱤᱱᱟᱹᱜ ᱮᱡᱽ ᱛᱟᱠᱚ ᱛᱟᱦᱮᱸ ᱞᱮᱱ ᱛᱟᱦᱮᱸᱫ ᱛᱟᱠᱚ? ᱵᱟᱹᱲᱛᱤ ᱠᱷᱚᱱ ᱵᱟᱹᱲᱛᱤ 30 ᱥᱟᱞ, ᱡᱮᱛᱮ ᱠᱚ ᱪᱟᱵᱟ ᱟᱠᱟᱱᱟ᱾ ᱩᱱᱟᱹᱜ ᱢᱟᱨᱟᱝ ᱢᱟᱨᱟᱝ ᱠᱚ ᱠᱟᱹᱢᱤ ᱠᱮᱜᱼᱟ᱾ ᱱᱤᱛᱚᱜ ᱟᱵᱚ 60-70 ᱠᱟᱛᱮ ᱪᱮᱫ ᱵᱚᱱ ᱪᱮᱠᱟ ᱫᱟᱲᱮᱭᱟᱜᱼᱟ? ᱢᱟᱱᱮ ᱤᱭᱟᱹ ᱦᱩᱭᱩᱜ ᱠᱟᱱᱟ, ᱟᱵᱚᱨᱤᱱ ᱦᱚᱲᱟᱜ ᱴᱷᱮᱱ ᱟᱹᱫᱤᱵᱟᱹᱥᱤᱭᱟᱹᱛ ᱪᱟᱵᱟᱜ ᱠᱟᱱᱟ᱾ ᱠᱷᱟᱹᱞᱤ ᱠᱷᱚᱞᱚᱥ ᱛᱮᱫ ᱛᱟᱵᱚᱱ ᱢᱮᱱᱟᱜᱼᱟ᱾ ᱚᱱᱟ ᱵᱟᱠᱚ ᱢᱮᱱᱟ, ᱢᱤᱫᱴᱤᱡ ᱡᱤᱱᱤᱥ ᱡᱮᱛᱮ ᱠᱷᱚᱱ ᱠᱚᱨᱟᱣ ᱦᱚᱴᱚ ᱠᱟᱜᱼᱟ ᱵᱷᱤᱢᱨᱟᱣ ᱟᱢᱵᱮᱰᱠᱟᱨ, ᱵᱟᱭ ᱠᱚᱨᱟᱣ ᱞᱮᱠᱷᱟᱱ ᱯᱟᱞᱮ ᱪᱚ ᱦᱮᱱᱟᱜ ᱵᱮᱥ ᱠᱚᱜᱼᱟ ᱦᱮᱱᱟᱝ᱾ ᱯᱟᱹᱪᱷᱞᱟᱹ ᱨᱮ ᱵᱮᱥ ᱴᱷᱤᱠ ᱠᱚ ᱛᱷᱤᱭᱟᱹ ᱵᱚᱱᱟ ᱦᱮᱱᱟᱝ, ᱟᱹᱰᱤ ᱱᱟᱯᱟᱭ ᱠᱚᱜᱼᱟ ᱦᱮᱱᱟᱝ᱾ ᱨᱤᱡᱟᱨᱵᱷᱮᱥᱚᱱ ᱵᱚᱱ ᱤᱭᱟᱹ ᱟᱠᱟᱫ ᱛᱮ ᱪᱮ ᱟᱹᱰᱤ ᱨᱟᱹᱥᱠᱟᱹ ᱵᱚᱱ ᱢᱮᱱᱮᱫᱼᱟ, ᱦᱮᱸ, ᱱᱚᱣᱟ ᱛᱟᱞᱮ ᱢᱮᱱᱟᱜᱼᱟ᱾ ᱚᱸᱰᱮ ᱦᱚᱸ ᱚᱞ ᱧᱚᱜ ᱠᱟᱫᱟ ᱛᱚ 13(3) ᱨᱮ ᱦᱟᱸᱜ, ᱥᱚᱝᱵᱤᱫᱷᱟᱱ ᱨᱮ ᱟᱯᱮᱭᱟᱜ ᱫᱚ ᱢᱮᱱᱟᱜ ᱛᱟᱯᱮ, ᱢᱮᱱᱟᱜ ᱥᱚᱥᱟᱥᱚᱱ ᱵᱮᱵᱚᱥᱛᱷᱟ ᱢᱟᱱᱮ ᱡᱟᱦᱟᱸᱭ ᱵᱚᱱ ᱢᱮᱱᱟ ᱨᱩᱲᱤᱵᱟᱫᱤ ᱢᱮᱱᱟᱜᱼᱟ, ᱢᱮᱱᱠᱷᱟᱱ ᱨᱩᱲᱤᱵᱟᱫᱤ ᱪᱟᱞᱟᱣᱟᱭ ᱚᱠᱚᱭ? ᱪᱟᱞᱟᱣ ᱦᱚᱲ ᱢᱟ ᱟᱵᱚ ᱜᱮ ᱛᱚ ᱦᱮᱱᱟᱝᱚᱜ᱾ ᱮᱱᱠᱷᱟᱱ ᱛᱮᱦᱮᱧ ᱟᱵᱚ ᱪᱮᱫᱟᱜ ᱵᱚᱱ ᱛᱤᱸᱜᱩᱱ ᱠᱟᱱᱟ ᱨᱩᱲᱤᱵᱟᱫᱤ ᱯᱨᱚᱛᱷᱟ ᱨᱮ? ᱪᱮᱠᱟᱛᱮ ᱱᱚᱰᱮ ᱠᱮᱥ ᱢᱟ ᱦᱟᱸᱰᱮ ᱵᱟᱭ ᱪᱟᱞᱟᱜ ᱫᱚᱨᱠᱟᱨ ᱠᱟᱱᱟ ᱛᱚ ᱦᱮᱱᱟᱝᱚᱜ, ᱟᱵᱚ ᱢᱟ ᱥᱟᱱᱛᱟᱲ ᱠᱟᱱᱟ ᱵᱚᱱ ᱛᱚ, ᱟᱵᱚ ᱨᱩᱲᱤᱵᱟᱫᱤ ᱯᱨᱚᱛᱷᱟ ᱠᱟᱱᱟ, ᱪᱮᱠᱟ ᱪᱟᱞᱟᱣ ᱮᱱᱟ ᱱᱚᱰᱮ? ᱢᱟᱲᱟᱝ ᱠᱟᱛᱷᱟ ᱱᱚᱰᱮ ᱦᱩᱭᱩᱜ ᱠᱟᱱᱟ᱾ ᱠᱷᱟᱱ ᱱᱚᱰᱮ ᱦᱩᱭᱱᱟ ᱵᱩᱡᱷᱟᱹᱣ ᱵᱩᱡᱷᱟᱹᱣ ᱵᱟᱹᱱᱩᱜ ᱛᱟᱵᱚᱱᱟ᱾ ᱥᱚᱡᱷᱮ ᱠᱟᱛᱷᱟ ᱠᱟᱱᱟ, ᱢᱟᱱᱮ ᱢᱟᱹᱡᱷᱤ ᱛᱟᱵᱚᱱ ᱟᱵᱚᱭᱤᱡ ᱦᱚᱯᱚᱱ ᱠᱚ ᱩᱱᱟᱹᱜ ᱵᱟᱭ ᱵᱩᱡᱷᱟᱹᱣ ᱫᱟᱲᱮᱭᱟᱜ ᱠᱚ ᱛᱟᱦᱮᱸ ᱫᱚ, ᱮ ᱵᱷᱟᱹᱭ, ᱟᱵᱚᱣᱟᱜ ᱫᱚ ᱵᱮᱵᱚᱥᱛᱷᱟ ᱫᱚ ᱱᱚᱝᱠᱟ ᱠᱟᱱᱟ᱾ ᱱᱚᱰᱮ ᱡᱟᱦᱟᱸ ᱵᱚᱞᱮ ᱪᱷᱟᱹᱛᱤᱠ ᱠᱟᱱᱟᱭ, ᱪᱷᱟᱹᱛᱤᱠ ᱫᱚ ᱚᱠᱟ ᱨᱮ ᱠᱟᱱᱟᱭ? ᱪᱷᱟᱹᱛᱤᱠ ᱫᱚ ᱵᱟᱝ ᱠᱟᱱᱟᱭ ᱵᱷᱟᱹᱭ, ᱟᱵᱚᱭᱤᱡ ᱠᱟᱱᱟᱭ᱾ ᱢᱟᱹᱡᱷᱤ ᱵᱟᱵᱟ ᱠᱚ ᱡᱚᱠᱷᱚᱱ ᱵᱟᱹᱦᱩᱭ ᱟᱹᱜᱩ ᱠᱮᱫᱮ ᱛᱟᱵᱚᱱᱟ, ᱠᱩᱲᱵᱤ ᱵᱟᱹᱦᱩ, ᱡᱟᱹᱛᱤ ᱫᱟᱠᱟ ᱡᱚᱢ ᱟᱠᱟᱫ ᱛᱟᱵᱚᱱ ᱪᱮ ᱵᱟᱝ? ᱡᱚᱢ ᱟᱠᱟᱱᱟ ᱛᱚ? ᱵᱚᱸᱜᱟ ᱵᱩᱨᱩ ᱛᱮ ᱠᱮᱴᱮᱡ ᱜᱮᱭᱟ ᱪᱮ ᱵᱟᱝ ᱜᱮ? ᱡᱟᱹᱛᱤ ᱵᱚᱱ ᱮᱢᱟ ᱫᱮᱭᱟ ᱪᱮ? ᱡᱚᱠᱷᱚᱱ ᱵᱚᱸᱜᱟ ᱵᱩᱨᱩ ᱛᱮ ᱛᱟᱵᱚᱱ ᱪᱟᱵᱟᱜ ᱠᱟᱱᱟ, ᱡᱚᱠᱷᱚᱱ ᱡᱟᱹᱛᱤ ᱨᱟᱠᱟᱵ ᱫᱟᱲᱮᱭᱟᱠᱚ ᱠᱟᱱᱟ, ᱮᱱᱠᱷᱟᱱ ᱪᱮᱠᱟ ᱛᱮᱦᱮᱧ ᱠᱚ ᱢᱮᱱᱟ ᱢᱟᱦᱛᱚ ᱠᱟᱱᱟᱭ? ᱥᱟᱱᱛᱟᱲ ᱠᱟᱱᱟᱭ ᱱᱤᱛ ᱫᱚ᱾ ᱥᱟᱱᱛᱟᱲ ᱨᱤᱱᱤᱡ ᱠᱤᱢᱤᱱ ᱠᱟᱱᱟᱭ ᱛᱟᱵᱚᱱ, ᱢᱟᱱᱟᱣ ᱦᱩᱭ ᱟᱵᱚᱱ᱾ ᱟᱸᱡᱚᱢ ᱟᱠᱚ ᱛᱤᱱᱟᱹᱜ ᱥᱟᱹᱨᱤᱭᱟ ᱵᱟᱹᱧ ᱢᱮᱱ ᱠᱮᱜᱼᱟ᱾ ᱢᱮᱱᱟᱠᱚ ᱠᱩᱲᱵᱤ ᱵᱟᱹᱦᱩᱢ ᱟᱹᱜᱩ ᱞᱮᱠᱷᱟᱱ ᱵᱚᱸᱜᱟ ᱵᱩᱨᱩ ᱨᱮᱠᱚ ᱨᱟᱹᱥᱠᱟᱹᱜᱼᱟ ᱪᱮ? ᱥᱟᱹᱨᱤ ᱪᱮ ᱮᱲᱮ ᱠᱟᱛᱷᱟ ᱵᱟᱝ ᱠᱟᱱᱟ? ᱢᱮᱱᱟᱠᱚ ᱠᱟᱛᱷᱟ᱾ ᱢᱟᱱᱟᱣ ᱟᱠᱟᱫ ᱵᱚᱱ ᱛᱚ᱾ ᱮᱱᱠᱷᱟᱱ ᱩᱱᱠᱩ ᱴᱷᱮᱱ ᱡᱟᱹᱛᱤ ᱫᱟᱠᱟ ᱦᱟᱛᱟᱣ ᱵᱟᱝ ᱞᱟᱹᱠᱛᱤ ᱛᱟᱦᱮᱸ ᱞᱮᱱ ᱛᱟᱦᱮᱸ ᱫᱚ᱾ ᱪᱮᱠᱟ ᱯᱮ ᱦᱟᱛᱟᱣ ᱠᱮᱫ ᱛᱟᱵᱚᱱᱟ? ᱥᱤᱫᱷᱟᱹ ᱥᱮ ᱠᱟᱛᱷᱟ ᱠᱟᱱᱟ, ᱵᱟᱹᱲᱤᱡ ᱟᱠᱟᱫ ᱯᱮ ᱟᱯᱮ ᱦᱚᱸ ᱛᱟᱵᱚᱱᱟ ᱠᱟᱛᱷᱟ ᱫᱚ᱾ ᱮᱱᱠᱷᱟᱱ ᱱᱚᱜᱼᱚ ᱱᱚᱣᱟ ᱡᱤᱱᱤᱥ ᱠᱚ ᱩᱭᱦᱟᱹᱨ ᱛᱟᱵᱚᱱ ᱯᱮ, ᱟᱵᱚᱣᱟᱜ ᱵᱮᱵᱚᱥᱛᱷᱟ ᱡᱩᱫᱤ ᱱᱚᱝᱠᱟ ᱢᱮᱱᱟᱜᱼᱟ, ᱮᱱᱠᱷᱟᱱ ᱱᱚᱣᱟ ᱠᱚᱦᱚᱸ ᱥᱩᱫᱷᱟᱹᱨ ᱞᱟᱹᱠᱛᱤ᱾ ᱱᱤᱛᱚᱜ ᱪᱤᱠᱟᱹᱜ ᱠᱟᱱᱟ? ᱵᱟᱧᱪᱟᱜ ᱟᱵᱚᱱ ᱪᱮᱫ ᱞᱮᱠᱟᱨᱮ? ᱥᱚᱡᱷᱮ ᱠᱟᱛᱷᱟ ᱠᱟᱱᱟ᱾ ᱵᱟᱧᱪᱟᱜ ᱨᱮᱭᱟᱜ ᱫᱚ ᱱᱤᱱᱟᱹᱜ ᱤᱭᱟᱹ ᱠᱟᱱᱟ, ᱭᱟ ᱛᱚ ᱱᱤᱱᱟᱹ ᱥᱩᱢᱩᱝ ᱫᱚ ᱵᱟᱝᱜᱮ, ᱜᱚᱴᱟ ᱜᱮ ᱦᱟᱸᱜ ᱪᱟᱞᱟᱜ ᱠᱟᱱᱟ, ᱟᱹᱰᱤ ᱜᱟᱱ ᱡᱟᱭᱜᱟ ᱨᱮ ᱦᱩᱭᱩᱜ ᱠᱟᱱᱟ᱾ ᱡᱚᱠᱷᱚᱱ ᱩᱱᱤ ᱫᱮᱥ ᱯᱟᱨᱜᱟᱱᱟ ᱠᱚ ᱠᱮᱥ ᱫᱟᱲᱮᱭᱟᱭ ᱠᱟᱱᱟ, ᱠᱷᱟᱱ ᱢᱟᱹᱡᱷᱤ ᱠᱚᱢᱟ ᱪᱮᱫ ᱦᱚᱸ ᱠᱚ ᱵᱟᱝ ᱠᱟᱱᱟ ᱠᱟᱛᱷᱟ ᱫᱚ, ᱟᱯᱱᱟᱨ ᱞᱮᱠᱟᱱ ᱢᱟ ᱛᱚ ᱦᱚᱸ ᱵᱟᱝ ᱠᱟᱱᱟ ᱠᱟᱛᱷᱟ ᱫᱚ᱾ ᱛᱮᱦᱮᱧ ᱟᱵᱚᱣᱟᱜ ᱢᱟᱱᱟᱣ ᱵᱟᱛᱟᱣ ᱟᱨ ᱜᱚᱨᱚᱡᱽ ᱵᱟᱹᱱᱩᱜ ᱫᱤᱭᱮᱛᱮ ᱩᱱᱠᱩ ᱪᱷᱟᱹᱛᱤᱠ ᱡᱟᱦᱟᱸᱭ ᱜᱮᱠᱚ ᱦᱤᱡᱩᱜ ᱠᱟᱱᱟ, ᱯᱩᱞᱤᱥ ᱠᱚ ᱦᱩᱭᱩᱜ ᱪᱮ ᱡᱟᱦᱟᱸᱭ ᱜᱮ ᱦᱟᱸᱜ, ᱟᱵᱚ ᱵᱟᱠᱚ ᱢᱮᱱᱟ ᱟᱵᱚᱨᱮᱱ ᱯᱩᱲᱥᱤ ᱯᱟᱲᱟ ᱠᱚ ᱠᱟᱛᱷᱟ ᱫᱚ ᱦᱟᱸᱜ, ᱢᱟᱱᱮ ᱢᱩᱞᱵᱟᱥᱤ ᱠᱚ᱾ ᱟᱵᱚ ᱫᱚ ᱥᱮᱫᱟᱭ ᱠᱷᱚᱱ ᱡᱟᱦᱟᱸ ᱞᱮᱠᱟ ᱠᱚ ᱢᱮᱛᱟᱜ ᱫᱚ, ᱵᱟᱠᱚ ᱢᱮᱱᱟ ᱪᱷᱚᱵᱤ ᱪᱷᱚᱵᱤ ᱱᱩᱠᱩ ᱦᱚᱸᱠᱚ ᱢᱮᱱ ᱜᱮ ᱛᱟᱦᱮᱸᱫ ᱟᱹᱰᱤ ᱜᱟᱱ ᱡᱟᱭᱜᱟ ᱨᱮ᱾ ᱢᱟᱹᱡᱷᱤᱨᱟ ᱵᱮᱥ ᱫᱚ ᱠᱚ ᱢᱮᱱ ᱛᱟᱦᱮᱸᱫ ᱫᱚ, ᱮᱜᱮᱨ ᱞᱮᱠᱟ ᱛᱟᱦᱮᱸᱫ ᱠᱚ ᱢᱮᱱ ᱛᱟᱦᱮᱸᱫ ᱫᱚ᱾ ᱠᱷᱟᱱ ᱱᱚᱣᱟ ᱫᱚ ᱛᱤᱥ ᱦᱚᱸ ᱵᱟᱵᱚᱱ ᱢᱮᱱ ᱞᱮᱫᱟ, ᱟᱞᱮᱭᱟᱜ ᱡᱟᱭᱜᱟ ᱨᱮᱫᱚ ᱟᱞᱮ ᱨᱟᱡᱟ ᱠᱟᱱᱟᱞᱮ ᱢᱮᱱᱛᱮ᱾ ᱯᱨᱚᱵᱞᱮᱢ ᱱᱚᱣᱟᱴᱟᱜ ᱠᱟᱱᱟ, ᱱᱤᱛᱚᱜ ᱦᱚᱸ ᱵᱟᱵᱚᱱ ᱢᱮᱱᱮᱫᱼᱟ ᱡᱮ ᱟᱞᱮᱭᱟᱜ ᱠᱟᱱᱟ ᱢᱮᱱᱛᱮ, ᱟᱞᱮ ᱤᱨᱟᱹᱞᱮ, ᱟᱞᱮ ᱞᱮ ᱤᱭᱟᱹᱜᱼᱟ᱾ ᱠᱷᱟᱱ ᱡᱩᱫᱤ ᱠᱚ ᱪᱟᱦᱟᱣ ᱠᱮᱭᱟ ᱪᱮ ᱦᱚᱸ, ᱮᱱᱠᱷᱟᱱ ᱱᱚᱣᱟ ᱡᱮ TSC ᱡᱟᱦᱟᱸ ᱦᱩᱭᱩᱜ ᱠᱟᱱᱟ ᱪᱮ, ᱚᱱᱟ ᱢᱟ ᱟᱯᱮ ᱦᱩᱭᱩᱜ ᱫᱚᱨᱠᱟᱨ ᱢᱮᱱᱟᱜᱼᱟ ᱥᱮ? TSC member ᱟᱯᱮ ᱫᱚ ᱫᱚᱨᱠᱟᱨ ᱠᱟᱱᱟ᱾ ᱢᱟᱹᱡᱷᱤ ᱯᱟᱨᱜᱟᱱᱟ᱾ ᱢᱟᱹᱡᱷᱤ ᱯᱟᱨᱜᱟᱱᱟ ᱨᱮ ᱨᱤᱯᱨᱮᱡᱮᱱᱴᱮᱥᱚᱱ ᱱᱚᱰᱮ ᱫᱚᱨᱠᱟᱨ ᱠᱟᱱᱟ TSC᱾ ᱪᱤᱠᱟᱹᱛᱮ ᱟᱵᱚ ᱫᱚ ᱨᱟᱥᱴᱨᱚᱯᱚᱛᱤ, ᱨᱟᱡᱽᱯᱟᱞ ᱟᱨ ᱜᱨᱟᱢ ᱥᱚᱵᱷᱟ ᱨᱮᱭᱟᱜ ᱠᱟᱱᱟ᱾ ᱞᱳᱠᱥᱚᱵᱷᱟ, ᱵᱤᱫᱷᱟᱱ ᱥᱚᱵᱷᱟ ᱫᱚ ᱵᱟᱹᱱᱩᱜᱼᱟ, ᱚᱱᱟ ᱛᱮᱵᱚᱱ ᱢᱮᱱᱮᱫᱼᱟ ᱡᱮ ᱞᱳᱠᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱚᱱᱟ ᱫᱚ ᱮᱴᱟᱜ ᱥᱮᱫ ᱯᱮ ᱫᱟᱹᱲᱮᱫ ᱛᱟᱵᱚᱱ ᱫᱚ, ᱟᱞᱚ ᱯᱮ ᱫᱟᱹᱲᱟ ᱚᱱᱛᱮ ᱫᱚ᱾ ᱵᱚᱨᱚᱝ ᱪᱚᱝ ᱰᱤᱢᱟᱱᱰ ᱟᱠᱚ ᱢᱟ, ᱦᱮᱢᱟᱱᱛ ᱢᱮᱛᱟᱭ ᱢᱟ, ᱟᱵᱚ ᱠᱟᱞᱭᱟᱱ ᱢᱚᱱᱛᱨᱤ ᱢᱮᱛᱟᱭ ᱢᱟ ᱡᱮ ᱟᱞᱮ ᱫᱚ TSC ᱨᱮ ᱟᱞᱮ ᱨᱤᱱ ᱢᱮᱢᱵᱟᱨ ᱫᱚᱨᱠᱟᱨ᱾ ᱵᱮᱵᱚᱥᱛᱷᱟ ᱨᱮᱱ ᱚᱸᱰᱮ ᱤᱭᱟᱹ ᱫᱚᱨᱠᱟᱨ᱾ ᱱᱩᱭ ᱥᱩᱢᱩᱝ ᱫᱚ ᱵᱟᱝ, ᱨᱟᱡᱽᱯᱟᱞ ᱮᱢᱟᱭ ᱢᱟ, ᱨᱟᱥᱴᱨᱚᱯᱚᱛᱤ ᱚᱞᱟᱭ ᱢᱟ᱾ ᱟᱵᱚᱣᱟᱜ ᱦᱚᱨ ᱫᱚ ᱵᱷᱤᱱᱟᱹ ᱜᱮᱭᱟ᱾ ᱟᱨ ᱟᱠᱚ ᱦᱚᱨ ᱛᱮᱵᱚᱱ ᱫᱟᱹᱲᱟ, ᱛᱤᱥ ᱛᱮᱠᱚ ᱞᱟᱴᱯᱚᱴᱟᱣ ᱵᱚᱱᱟ᱾ ᱠᱟᱹᱱᱩᱱ ᱢᱟ ᱵᱚᱱ ᱵᱟᱲᱟᱭ ᱜᱮᱭᱟ, ᱟᱨ ᱥᱮ ᱢᱟᱹᱡᱷᱤ ᱠᱚ ᱛᱟᱵᱚᱱ ᱨᱚᱲ ᱦᱚᱸ ᱵᱟᱠᱚ ᱵᱟᱲᱟᱭᱟ, ᱨᱚᱲ ᱵᱟᱠᱚ ᱨᱚᱲ ᱫᱟᱲᱮᱭᱟᱜᱼᱟ᱾ ᱮᱱᱠᱷᱟᱱ ᱱᱤᱛᱚᱜ ᱫᱚ ᱞᱟᱹᱠᱛᱤ ᱠᱟᱱᱟ, ᱟᱠᱚ ᱦᱚᱸ, ᱟᱵᱚ ᱦᱚᱸ ᱟᱠᱚ ᱞᱮᱠᱟ ᱪᱟᱞᱟᱜ ᱫᱚᱨᱠᱟᱨ᱾ ᱟᱫᱚᱧ ᱢᱮᱱᱟ, ᱚᱸᱰᱮ ᱵᱟᱨᱭᱟ ᱠᱟᱛᱷᱟ ᱯᱟᱨᱜᱟᱱᱟ ᱵᱟᱵᱟ ᱠᱚ ᱢᱮᱱᱟᱜ ᱯᱮ, ᱢᱮᱱᱟ, ᱟᱯᱮ ᱦᱚᱸ ᱫᱚ ᱯᱟᱨᱟᱞᱮᱞ ᱥᱚᱨᱠᱟᱨ ᱛᱟᱵᱚᱱ ᱵᱮᱱᱟᱣ ᱯᱮ, ᱡᱩᱫᱤ ᱫᱟᱲᱮ ᱢᱮᱱᱟᱜ ᱠᱷᱟᱱ, ᱟᱨ ᱟᱯᱮ ᱦᱚᱸ ᱡᱩᱫᱤ ᱫᱟᱲᱮ ᱢᱮᱱᱟᱜ ᱠᱷᱟᱱ᱾ ᱥᱮᱫᱟᱭ ᱵᱚᱱ ᱢᱮᱱᱟ ᱠᱚ ᱛᱟᱦᱮᱸᱫ ᱯᱮ ᱞᱮᱠᱷᱟ ᱠᱚ ᱛᱟᱦᱮᱸᱫ, ᱠᱤᱥᱠᱩ ᱨᱟᱯᱟᱡᱽ, ᱥᱚᱨᱮᱱ ᱥᱤᱯᱟᱹᱦᱤ, ᱴᱩᱰᱩ ᱨᱩᱥᱤᱠᱟ, ᱵᱮᱥᱨᱟ ᱵᱟᱭᱟᱨ᱾ ᱵᱮᱥᱨᱟ ᱵᱟᱭᱟᱨ, ᱚᱠᱟᱭᱮᱱᱟ ᱠᱚ ᱛᱟᱵᱚᱱ ᱩᱱᱠᱩ ᱫᱚ? ᱚᱠᱟᱭᱮᱱᱟ ᱠᱚ ᱩᱱᱠᱩ ᱫᱚ? ᱵᱮᱱᱟᱣ ᱠᱚᱢᱟ᱾ ᱥᱮᱫᱟᱭ ᱠᱚ ᱛᱟᱦᱮᱸ ᱞᱮᱱᱛᱮ ᱱᱤᱛᱚᱜ ᱵᱚᱱ ᱵᱟᱧᱪᱟᱣ ᱟᱠᱟᱱᱟ᱾ ᱟᱵᱚᱨᱮᱱ ᱜᱤᱫᱽᱨᱟᱹ ᱪᱤᱠᱟ ᱵᱚᱱ ᱵᱟᱧᱪᱟᱣ ᱠᱚᱣᱟ, ᱚᱱᱟ ᱩᱭᱦᱟᱹᱨ ᱯᱮ᱾ ᱮᱱᱠᱷᱟᱱ ᱫᱚ ᱪᱤᱠᱟ ᱦᱩᱭᱩᱜᱼᱟ? ᱥᱟᱢᱟᱱᱟᱱᱛᱟᱨ ᱥᱚᱨᱠᱟᱨ ᱵᱮᱱᱟᱣ᱾ ᱱᱚᱣᱟ ᱨᱮ ᱫᱟᱲᱮ ᱛᱟᱵᱚᱱ ᱢᱮᱱᱟᱜᱼᱟ ᱢᱟᱹᱡᱷᱤ ᱦᱚᱯᱚᱱ ᱠᱚᱣᱟᱜ? ᱢᱮᱱᱟᱜᱼᱟ ᱜᱚᱢᱠᱮ᱾ ᱴᱷᱤᱠ ᱜᱮᱭᱟ, ᱢᱮᱱᱟᱜ ᱛᱟᱠᱚᱣᱟ᱾ ᱢᱟᱹᱡᱷᱤ ᱵᱟᱵᱟ, ᱯᱟᱨᱜᱟᱱᱟ ᱵᱟᱵᱟ, ᱢᱟ ᱛᱤᱸᱜᱩᱱ ᱯᱮ᱾ ᱥᱚᱡᱷᱮ ᱠᱟᱛᱷᱟ ᱠᱟᱱᱟ, ᱱᱤᱛᱚᱜ ᱫᱚ ᱟᱵᱚ ᱴᱷᱮᱱ ᱤᱭᱟᱹ ᱦᱚᱲ ᱫᱚ ᱵᱟᱹᱱᱩᱜ ᱛᱟᱵᱚᱱᱟ ᱵᱟᱧᱪᱟᱣ ᱨᱮᱭᱟᱜ ᱫᱚ᱾ ᱵᱤᱨ ᱠᱚᱣᱟᱜ ᱜᱮ ᱤᱭᱟᱹ ᱢᱟ᱾ ᱥᱚᱡᱷᱮ ᱠᱟᱛᱷᱟ ᱠᱟᱱᱟ, ᱟᱵᱚᱨᱮᱱ ᱡᱟᱦᱟᱸ ᱵᱚᱱ ᱢᱮᱱᱟ, ᱩᱱᱠᱩ ᱡᱟᱦᱟᱸᱭ ᱟᱭᱰᱤᱭᱳᱞᱚᱡᱤ ᱠᱚ ᱤᱭᱟᱹ ᱟᱠᱟᱱ ᱛᱟᱵᱚᱱᱟ, ᱚᱱᱟ ᱯᱷᱚᱞᱳᱭ ᱯᱮ, ᱱᱤᱛᱚᱜ ᱠᱷᱟᱱ ᱵᱟᱭ ᱜᱟᱱᱚᱜᱼᱟ᱾ ᱮᱱᱠᱷᱟᱱ ᱱᱤᱛᱚᱜ ᱫᱚ ᱱᱚᱣᱟ ᱨᱮᱡᱩᱞᱩᱥᱚᱱ ᱱᱚᱰᱮ ᱠᱷᱚᱱᱟᱜ ᱦᱟᱛᱟᱣ ᱢᱟ, ᱯᱟᱨᱜᱟᱱᱟ ᱠᱚᱧ ᱢᱮᱛᱟ ᱯᱮᱭᱟ ᱮᱱᱟᱝ᱾ ᱯᱨᱚᱛᱮᱠ ᱟᱹᱛᱩ ᱨᱮ ᱥᱮᱱ ᱠᱟᱛᱮ ᱩᱱᱠᱩ ᱡᱟᱦᱟᱸ ᱡᱮ ᱢᱟᱱᱮ ᱢᱚᱬᱮ ᱜᱚᱴᱟᱝ ᱜᱟᱱ ᱦᱟᱸᱜ ᱡᱟᱦᱟᱸᱭ ᱟᱹᱛᱩ ᱪᱟᱞᱟᱣ ᱦᱚᱲ ᱠᱚ ᱢᱮᱱᱟᱜ ᱠᱚᱣᱟ, ᱟᱨ ᱩᱱᱠᱩ ᱪᱮᱫ ᱪᱮᱫ ᱠᱚ ᱢᱮᱱᱟᱜ ᱠᱚᱣᱟ, ᱯᱩᱨᱟᱹ ᱰᱤᱯᱟᱨᱴᱢᱮᱱᱴ ᱵᱮᱱᱟᱣ ᱢᱟ᱾ ᱮᱡᱩᱠᱮᱥᱚᱱ ᱰᱤᱯᱟᱨᱴᱢᱮᱱᱴ ᱵᱮᱱᱟᱣ ᱢᱟ, ᱦᱮᱞᱛᱷ ᱰᱤᱯᱟᱨᱴᱢᱮᱱᱴ ᱵᱮᱱᱟᱣ ᱢᱟ, ᱢᱟᱱᱮ ᱛᱷᱟᱱᱟ ᱠᱟᱪᱷᱟᱹᱨᱤ ᱣᱟᱞᱟ ᱤᱭᱟᱹ ᱢᱟ, ᱰᱮᱵᱷᱞᱚᱯᱢᱮᱱᱴ ᱣᱟᱞᱟ ᱧᱮᱞ ᱢᱟ᱾ ᱢᱤᱫᱴᱤᱡ ᱥᱩᱢᱩᱝ ᱫᱚ ᱵᱟᱭ ᱜᱟᱱᱚᱜᱼᱟ᱾ ᱛᱮᱦᱮᱧ ᱱᱚᱣᱟ ᱠᱚ ᱱᱮᱭᱟᱣ ᱠᱮᱫ ᱵᱚᱱᱟ, ᱠᱮᱥ ᱚᱱᱟ ᱞᱟᱹᱜᱤᱫ ᱵᱚᱱ ᱤᱭᱟᱹᱭᱮᱫᱟ, ᱥᱮ ᱛᱷᱤᱨ ᱛᱷᱟᱨ ᱵᱚᱱ ᱜᱟᱯᱟ ᱢᱮᱭᱟᱝ ᱫᱚ᱾ ᱦᱤᱡᱩᱜ ᱠᱟᱱ ᱫᱤᱱ ᱨᱮ ᱟᱨᱦᱚᱸ ᱪᱮᱫ ᱪᱚ ᱦᱩᱭᱩᱜᱚᱜᱼᱟ ᱦᱟᱸᱜ, ᱩᱱ ᱡᱩᱫᱤ ᱵᱟᱵᱚᱱ ᱤᱭᱟᱹᱭᱟ, ᱛᱟᱦᱞᱮ ᱟᱨᱦᱚᱸ ᱵᱚᱱ ᱵᱮᱨᱮᱫᱼᱟ᱾ ᱡᱟᱦᱟᱸ ᱞᱮᱠᱟ ᱱᱤᱛᱚᱜ ᱦᱚᱞᱟ ᱢᱟᱦᱫᱮᱨ ᱦᱟᱸᱜ ᱯᱷᱩᱞ ᱵᱮᱥᱤ ᱵᱚᱱ ᱵᱮᱨᱮᱫ ᱟᱠᱟᱫᱼᱟ ᱛᱚ, ᱩᱱᱟᱹᱜ ᱫᱤᱱ ᱠᱷᱚᱱ ᱪᱟᱞᱟᱜ ᱠᱟᱱ ᱜᱮᱭᱟ ᱛᱟᱦᱮᱸᱫ, ᱪᱮᱫ ᱦᱚᱸ ᱛᱷᱤᱨ ᱜᱮᱭᱟ ᱵᱚᱱ, ᱟᱵᱚᱨᱮᱱ ᱠᱟᱱᱟ ᱛᱚ, ᱟᱵᱚᱭᱤᱡ ᱥᱚᱨᱠᱟᱨ ᱠᱟᱱ ᱫᱚ᱾ ᱱᱤᱛᱚᱜ ᱡᱚᱠᱷᱚᱱ ᱵᱟᱝ ᱦᱩᱭᱩᱜ ᱠᱟᱱᱟ ᱛᱚ, ᱵᱚᱲᱦᱮ ᱠᱟᱛᱮ ᱦᱩᱞ ᱵᱟᱹᱭᱥᱤ ᱵᱮᱱᱟᱣ ᱠᱟᱛᱮ ᱦᱟᱱᱠᱟᱭᱮᱫ ᱵᱚᱱ, ᱦᱟᱱᱠᱟᱭᱮᱫ ᱵᱚᱱ᱾ ᱵᱮᱥ ᱠᱟᱛᱷᱟ ᱠᱟᱱᱟ, ᱠᱚᱨᱟᱣ ᱞᱟᱹᱠᱛᱤ ᱠᱟᱱᱟ, ᱢᱮᱱᱠᱷᱟᱱ ᱚᱱᱟ ᱱᱤᱨᱚᱱᱛᱚᱨ ᱛᱟᱦᱮᱸ ᱫᱚᱨᱠᱟᱨ, ᱮᱠᱫᱚᱢ ᱞᱮᱵᱮᱞ ᱨᱮ᱾ ᱛᱮᱦᱮᱧ ᱱᱚᱛᱮ ᱨᱮ ᱟᱵᱚ ᱱᱤᱛᱚᱜ ᱣᱤᱞᱠᱤᱱᱥᱚᱱ ᱨᱩᱞ ᱢᱮᱱᱟᱜᱼᱟ ᱮᱱᱟᱝ᱾ ᱠᱚᱞᱦᱟᱱ ᱨᱮ ᱢᱮᱱᱟᱜᱼᱟ ᱛᱚ ᱣᱤᱞᱠᱤᱱᱥᱚᱱ ᱨᱩᱞ? ᱟᱸᱡᱚᱢ ᱟᱠᱟᱫ ᱛᱟᱵᱚᱱᱟ ᱯᱮ ᱪᱮ ᱵᱟᱝ? ᱟᱸᱡᱚᱢ ᱟᱠᱟᱫ ᱵᱚᱱ᱾ ᱚᱸᱰᱮ ᱢᱟ ᱵᱟᱵᱟ ᱥᱮᱨᱮᱧ ᱛᱟᱠᱚ, ᱢᱮᱱᱠᱷᱟᱱ ᱟᱵᱚ ᱫᱚ ᱪᱮᱫ ᱵᱚᱱ ᱧᱟᱢ ᱠᱟᱱᱟ ᱱᱚᱛᱮ ᱨᱮ? ᱥᱟᱱᱛᱟᱲ ᱞᱮᱠᱟ ᱫᱚ ᱵᱟᱹᱱᱩᱜ, ᱮᱨᱤᱭᱟ ᱢᱮᱱᱟᱜᱼᱟ, ᱠᱚᱞᱦᱟᱱ ᱮᱨᱤᱭᱟ᱾ ᱥᱮ ᱱᱟᱵᱤᱱ ᱚᱠᱟ ᱞᱮᱠᱟ? ᱠᱚᱞᱦᱟᱱ ᱜᱮ ᱢᱮᱱᱟᱜᱼᱟ ᱪᱮ? ᱛᱚ ᱚᱸᱰᱮ ᱨᱮ ᱟᱵᱚ ᱦᱚᱸ ᱛᱚ ᱢᱮᱱᱟᱜ ᱵᱚᱱ ᱜᱮᱭᱟ᱾ ᱥᱮ ᱞᱟᱲᱠᱟ ᱥᱩᱢᱩᱝ ᱫᱚ ᱵᱟᱝ, ᱠᱚᱞᱦᱟᱱ ᱮᱨᱤᱭᱟ ᱨᱮ ᱢᱮᱱᱟᱜᱼᱟ᱾ ᱮᱱᱠᱷᱟᱱ ᱚᱱᱛᱮ ᱨᱮ ᱟᱹᱰᱤᱜᱟᱱ ᱰᱤᱥᱤᱡᱚᱱ ᱱᱤᱛ ᱦᱚᱸ ᱤᱭᱟᱹᱜ ᱠᱟᱱᱟ, ᱡᱟᱵ ᱛᱟᱠ ᱩᱱᱠᱩ ᱜᱨᱟᱢ ᱥᱚᱵᱷᱟ ᱨᱮ ᱵᱟᱠᱚ ᱤᱭᱟᱹ, ᱪᱮᱛᱟᱱ ᱵᱷᱤᱛᱤᱨ ᱪᱮᱛᱟᱱ ᱨᱮ ᱵᱟᱝ ᱦᱩᱭᱩᱜᱼᱟ᱾ ᱟᱵᱚ ᱥᱚᱨᱠᱟᱨ ᱫᱟᱲᱮ ᱫᱮᱠᱷᱟᱣ ᱦᱩᱭᱩᱜᱼᱟ ᱡᱮ ᱟᱞᱮᱭᱟᱜ ᱢᱟᱢᱞᱟ ᱫᱚ ᱟᱞᱮ ᱟᱹᱛᱩ ᱨᱮᱜᱮ ᱞᱮ ᱫᱟᱲᱮᱭᱟᱜᱼᱟ, ᱟᱢᱟᱜ ᱫᱚ ᱠᱳᱱᱳ ᱢᱚᱛᱞᱚᱵ ᱵᱟᱹᱱᱩᱜ ᱟᱹᱱᱤᱡ᱾ ᱵᱟᱞᱮ ᱫᱚᱨᱠᱟᱨᱟ᱾ ᱫᱚᱨᱠᱟᱨ ᱜᱮ ᱵᱟᱝ ᱛᱟᱞᱮ᱾ ᱢᱟᱱᱮ ᱠᱟᱹᱱᱩᱱ ᱵᱚᱱ ᱢᱮᱱᱮᱫᱼᱟ, ᱠᱟᱹᱱᱩᱱ ᱵᱮᱱᱟᱣ ᱨᱮᱭᱟᱜ ᱫᱚ ᱫᱚᱨᱠᱟᱨ ᱜᱮ ᱵᱟᱝ ᱠᱟᱱᱟ᱾ ᱩᱱᱠᱩ ᱜᱮᱠᱚ ᱯᱟᱥ ᱛᱟᱵᱚᱱᱟ᱾ ᱥᱚᱡᱷᱮ ᱠᱟᱛᱷᱟ ᱠᱟᱱᱟ, ᱟᱢ ᱡᱩᱫᱤ ᱢᱮᱱᱟᱢᱟ ᱵᱷᱟᱹᱭ, ᱭᱟ ᱛᱚ ᱱᱚᱛᱮ ᱨᱮ ᱟᱞᱚᱢ ᱛᱟᱦᱮᱱᱟ, ᱟᱨ ᱵᱟᱠᱷᱟᱱ ᱛᱟᱦᱮᱱ ᱠᱷᱟᱱ ᱚᱱᱛᱮ ᱨᱮ ᱛᱟᱦᱮᱱ ᱢᱮ, ᱟᱞᱮ ᱟᱹᱛᱩ ᱥᱮᱫ ᱵᱚᱞᱚ ᱨᱮᱭᱟᱜ ᱦᱤᱢᱢᱚᱛ ᱜᱮ ᱛᱟᱭ ᱵᱟᱹᱱᱩᱜ ᱛᱟᱭᱟ, ᱚᱠᱟ ᱞᱮᱠᱟ ᱨᱮᱢ ᱵᱚᱞᱚᱱᱟ? ᱮᱱᱠᱷᱟᱱ ᱟᱵᱚ ᱵᱚᱱ ᱫᱟᱲᱮᱭᱟᱜᱼᱟ ᱟᱡ ᱞᱮᱠᱟ ᱥᱚᱨᱠᱟᱨ ᱪᱟᱞᱟᱣ ᱞᱟᱹᱜᱤᱫ ᱛᱮ, ᱮᱱᱠᱷᱟᱱ ᱵᱚᱱ ᱵᱟᱧᱪᱟᱜᱼᱟ᱾ ᱛᱮᱦᱮᱧ ᱠᱮᱥ ᱠᱮᱯᱮᱥ ᱦᱩᱭᱩᱜ ᱠᱟᱱᱟ, ᱚᱱᱟ ᱦᱚᱸ ᱵᱟᱝ ᱦᱩᱭᱩᱜᱼᱟ᱾ ᱴᱷᱤᱠ ᱜᱮᱭᱟ, ᱱᱚᱣᱟ ᱮᱴᱟᱜ ᱟᱨᱮ ᱟᱵᱚ ᱵᱚᱱ ᱠᱮᱯᱮᱥ ᱠᱟᱱᱟ᱾ ᱵᱮᱵᱚᱥᱛᱷᱟ ᱛᱮᱵᱚᱱ ᱪᱟᱞᱟᱜᱼᱟ ᱪᱮ ᱟᱵᱚ ᱵᱮᱵᱚᱥᱛᱷᱟ ᱛᱮᱵᱚᱱ ᱪᱟᱞᱟᱜᱼᱟ? ᱟᱫᱚ ᱱᱤᱛᱚᱜ ᱟᱪᱪᱷᱟ, ᱯᱟᱨᱜᱟᱱᱟ ᱢᱟ, ᱟᱨ ᱢᱤᱫ ᱠᱟᱛᱷᱟ, ᱱᱚᱰᱮ ᱛᱮᱦᱮᱧ ᱟᱵᱚ ᱠᱷᱮᱨᱣᱟᱲ ᱥᱟᱶᱛᱟ ᱪᱮ ᱱᱚᱣᱟ ᱥᱟᱨᱱᱟ ᱥᱟᱶᱛᱟ ᱨᱮ ᱜᱚᱴᱟ ᱜᱮ ᱧᱮᱞᱚᱜ ᱠᱟᱱᱟ ᱡᱮ ᱢᱟᱹᱡᱷᱤ ᱯᱟᱨᱜᱟᱱᱟ ᱠᱚ ᱪᱮᱛᱟᱱ ᱨᱮᱜᱮ ᱱᱚᱝᱠᱟ ᱠᱮᱥ ᱠᱮᱯᱮᱥ ᱦᱩᱭᱩᱜ ᱠᱟᱱᱟ᱾ ᱟᱫᱚ ᱱᱚᱰᱮ ᱞᱟᱹᱭᱚᱜᱼᱟ, ᱥᱮᱫᱟᱭ ᱦᱟᱯᱲᱟᱢ ᱠᱚ ᱨᱚᱲᱟ ᱡᱮ ᱢᱟᱹᱡᱷᱤ ᱯᱟᱨᱜᱟᱱᱟ ᱯᱟᱨᱟᱢᱯᱚᱨᱤᱠ ᱥᱚᱥᱟᱥᱚᱱ ᱵᱮᱵᱚᱥᱛᱷᱟ ᱟᱨ ᱱᱚᱣᱟ ᱥᱚᱝᱵᱤᱫᱷᱟᱱ ᱞᱮᱠᱟᱛᱮ ᱢᱮᱱᱟᱜᱼᱟ᱾ ᱟᱫᱚ ᱱᱚᱣᱟ ᱨᱮᱭᱟᱜ ᱯᱟᱣᱟᱨ ᱫᱚ ᱛᱤᱱᱟᱹᱜ ᱢᱮᱱᱟᱜᱼᱟ ᱥᱮ ᱵᱟᱹᱱᱩᱜᱼᱟ, ᱪᱮ ᱱᱚᱝᱠᱟ ᱜᱮ ᱠᱮᱥ ᱠᱟᱜ ᱠᱚ ᱡᱚᱢᱟ ᱱᱩᱠᱩ ᱫᱚ? ᱱᱚᱣᱟ ᱨᱮᱱᱟᱜ ᱡᱟᱦᱟᱸ ᱛᱤᱱᱟᱹᱜ ᱜᱮ ᱱᱚᱣᱟ ᱥᱚᱝᱵᱤᱫᱷᱟᱱ ᱨᱮ ᱡᱟᱦᱟᱸ ᱢᱮᱱᱟᱜᱼᱟ, ᱱᱚᱣᱟ ᱠᱟᱛᱷᱟ ᱠᱚᱫᱚ ᱢᱟᱹᱡᱷᱤ ᱠᱚ, ᱯᱟᱨᱜᱟᱱᱟ ᱠᱚ, ᱪᱮ ᱵᱩᱫᱽᱫᱷᱤᱡᱤᱵᱤ ᱞᱟᱥᱮᱨ ᱦᱟᱛᱟᱝ ᱠᱚ ᱞᱟᱹᱜᱤᱫ, ᱡᱮᱛᱮᱭᱟᱜ ᱠᱚ ᱞᱟᱹᱜᱤᱫ ᱛᱮ ᱦᱚᱠ ᱢᱮᱱᱟᱜᱼᱟ, ᱫᱟᱲᱮ ᱢᱮᱱᱟᱜᱼᱟ, ᱩᱱᱠᱩ ᱠᱚ ᱞᱟᱹᱜᱤᱫ ᱛᱮ᱾ ᱱᱚᱰᱮ ᱫᱚ ᱧᱮᱞᱚᱜᱚᱜ ᱠᱟᱱᱟ ᱢᱤᱫᱴᱤᱡ ᱠᱟᱛᱷᱟ ᱜᱮ, ᱱᱚᱜᱼᱚᱭ ᱡᱮ ᱢᱟᱹᱡᱷᱤ ᱠᱚ ᱪᱮ ᱯᱟᱨᱜᱟᱱᱟ ᱠᱚ, ᱱᱩᱠᱩ ᱠᱚᱦᱚᱸ ᱟᱵᱚ ᱩᱯᱨᱩᱢ ᱵᱟᱝᱵᱚᱱ ᱫᱚᱦᱚ ᱫᱟᱲᱮᱭᱟᱜ ᱠᱟᱱᱟ, ᱪᱮ ᱟᱠᱚ ᱦᱚᱸ ᱟᱠᱚ ᱞᱮᱠᱟ ᱫᱷᱟᱨᱟ, ᱫᱟᱹᱭᱠᱟᱹ ᱞᱮᱠᱟ ᱫᱷᱟᱨᱟ ᱵᱟᱝᱠᱚ ᱵᱩᱡᱷᱟᱹᱣᱮᱫ ᱛᱮ ᱟᱠᱚ ᱱᱚᱝᱠᱟᱱ ᱠᱮᱥ ᱠᱚ ᱡᱚᱢᱮᱫ ᱠᱟᱱᱟ᱾ ᱟᱫᱚ ᱱᱚᱰᱮ ᱠᱷᱚᱱ ᱚᱣᱟᱨ ᱞᱟᱹᱜᱤᱫ ᱛᱮ ᱱᱚᱣᱟ ᱢᱟᱹᱡᱷᱤ ᱯᱟᱨᱜᱟᱱᱟ ᱥᱚᱥᱟᱥᱚᱱ, ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱫᱚ ᱛᱤᱱᱟᱹᱜ ᱠᱮᱴᱮᱡ ᱛᱮ ᱟᱨ ᱛᱤᱥ ᱞᱟᱹᱜᱩ ᱫᱟᱲᱮᱭᱟᱜ ᱞᱮᱠᱟ ᱱᱚᱣᱟ ᱵᱷᱚᱨᱚᱥᱟ ᱯᱮ ᱧᱮᱞᱮᱫᱼᱟ ᱯᱮ ᱯᱟᱨᱜᱟᱱᱟ ᱵᱟᱵᱟ ᱠᱚ? ᱱᱚᱣᱟ ᱥᱚᱥᱟᱥᱚᱱ ᱵᱮᱵᱚᱥᱛᱷᱟ, ᱱᱚᱣᱟ ᱫᱚ ᱞᱚᱜᱚᱱ ᱜᱮ ᱠᱮᱴᱮᱡᱚᱜᱼᱟ ᱦᱩᱱᱟᱹᱝ᱾ ᱱᱤᱛᱚᱝ ᱚᱱᱟ ᱜᱮ ᱤᱭᱟᱹ ᱠᱟᱱᱟ, ᱱᱚᱣᱟ ᱢᱟ ᱟᱹᱞᱤᱧ ᱚᱱᱟ ᱜᱮᱞᱤᱧ ᱢᱮᱱᱮᱜᱼᱟ ᱡᱮ ᱵᱟᱝᱜᱮ ᱡᱟᱦᱟᱸ ᱜᱮ ᱟᱵᱚ ᱢᱮᱱᱟᱜ ᱟᱠᱟᱫ ᱵᱚᱱ ᱟᱹᱫᱤᱢ ᱡᱟᱹᱛᱤ, ᱡᱮᱛᱮ ᱨᱮ ᱱᱚᱣᱟ ᱨᱮ ᱵᱷᱟᱜᱽ ᱵᱟᱠᱷᱨᱟ ᱞᱮᱠᱟᱱ ᱢᱮᱱᱟᱜ ᱟᱠᱟᱫ ᱵᱚᱱᱟ᱾ ᱱᱚᱰᱮ ᱢᱟᱹᱡᱷᱤ ᱠᱚ, ᱯᱟᱨᱜᱟᱱᱟ ᱠᱚ, ᱪᱮ ᱵᱟᱝ ᱯᱟᱨᱟᱱᱤᱠ ᱠᱚ, ᱱᱟᱭᱠᱮ ᱠᱚ ᱟᱵᱚ ᱢᱟᱱᱟᱣ ᱵᱟᱛᱟᱣ ᱪᱮ ᱩᱯᱨᱩᱢ ᱛᱟᱦᱮᱸ ᱞᱮᱱᱠᱷᱟᱱ ᱜᱮ, ᱤᱱᱟᱹ ᱠᱷᱟᱱ ᱜᱮ ᱱᱚᱣᱟ ᱨᱮᱱᱟᱜ ᱡᱟᱦᱟᱸ ᱥᱚᱥᱟᱥᱚᱱ ᱵᱮᱵᱚᱥᱛᱷᱟ, ᱱᱚᱣᱟ ᱫᱚ ᱠᱮᱴᱮᱡᱚᱜᱼᱟ᱾ ᱟᱨ ᱡᱩᱫᱤ ᱱᱚᱣᱟ ᱠᱚ ᱢᱟᱱᱟᱣ ᱵᱟᱛᱟᱣ ᱵᱟᱭ ᱛᱟᱦᱮᱱ ᱠᱟᱱᱟ, ᱤᱱᱟᱹ ᱠᱷᱟᱱ ᱱᱚᱣᱟ ᱥᱚᱥᱟᱥᱚᱱ ᱵᱮᱵᱚᱥᱛᱷᱟ ᱡᱟᱦᱟᱸ ᱠᱟᱱᱟ ᱪᱮ ᱥᱚᱥᱟᱥᱚᱱ ᱵᱮᱵᱚᱥᱛᱷᱟ, ᱱᱚᱣᱟ ᱵᱟᱭ ᱠᱮᱴᱮᱡᱚᱜᱼᱟ᱾ ᱟᱪᱪᱷᱟ᱾ ᱟᱫᱚ ᱱᱚᱰᱮ ᱡᱮᱛᱮ ᱜᱮ ᱜᱟᱞᱢᱟᱨᱟᱣ ᱫᱚ ᱱᱚᱣᱟ ᱜᱮ ᱮᱱᱟ ᱡᱮ ᱢᱟᱹᱡᱷᱤ ᱯᱟᱨᱜᱟᱱᱟ ᱠᱚ ᱡᱮᱛᱮ ᱠᱚ ᱢᱟᱱᱟᱣ ᱵᱟᱛᱟᱣ ᱠᱟᱛᱮ ᱪᱮ ᱱᱚᱜᱼᱚᱭ ᱟᱵᱚᱣᱟᱜ ᱥᱚᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱱᱚᱣᱟ ᱠᱚ ᱟᱵᱚ ᱢᱟᱱᱟᱣ ᱵᱟᱛᱟᱣ ᱠᱟᱛᱮ ᱵᱚᱱ ᱪᱟᱞᱟᱜᱼᱟ, ᱤᱱᱟᱹ ᱠᱷᱟᱱ ᱜᱮ ᱱᱟᱜ ᱠᱮᱴᱮᱡᱚᱜᱼᱟ᱾ ᱟᱪᱪᱷᱟ ᱯᱟᱨᱜᱟᱱᱟ ᱵᱟᱵᱟ, ᱱᱚᱣᱟ ᱡᱮ ᱢᱟᱹᱡᱷᱤ ᱯᱟᱨᱜᱟᱱᱟ ᱯᱟᱨᱟᱢᱯᱚᱨᱤᱠ ᱥᱚᱥᱟᱥᱚᱱ ᱵᱮᱵᱚᱥᱛᱷᱟ, ᱟᱭᱢᱟ ᱡᱟᱭᱜᱟ ᱨᱮ ᱧᱮᱞᱚᱜ ᱠᱟᱱᱟ, ᱟᱹᱰᱤᱜᱟᱱ ᱠᱮᱥ ᱠᱚᱜᱮ ᱱᱚᱝᱠᱟ ᱟᱹᱛᱩ ᱴᱚᱞᱟ ᱨᱮ ᱵᱟᱝ ᱠᱚ ᱯᱷᱟᱭᱥᱟᱞᱟ ᱫᱟᱲᱮᱭᱟᱜ ᱠᱟᱱᱟ᱾ ᱟᱨ ᱱᱚᱣᱟ ᱫᱚ ᱪᱮᱫ ᱵᱤᱱ ᱞᱟᱹᱭᱟ? ᱚᱱᱟ ᱫᱚ, ᱚᱱᱟ ᱞᱟᱹᱭ ᱜᱟᱱᱚᱜᱼᱟ ᱡᱮ ᱚᱸᱰᱮ ᱛᱮᱦᱮᱧ ᱜᱮ ᱱᱚᱜᱼᱚᱭ ᱡᱟᱦᱟᱸ ᱱᱚᱰᱮᱱᱟᱜ ᱢᱤᱫᱴᱤᱡ ᱨᱚᱬᱱᱤᱛᱤ ᱵᱮᱱᱟᱣᱮᱱ ᱞᱮᱠᱟᱱ ᱠᱟᱛᱷᱟᱭᱮᱱᱟ ᱡᱮ ᱛᱮᱦᱮᱧ ᱱᱚᱰᱮ ᱡᱟᱦᱟᱸᱭ ᱜᱮ ᱟᱹᱛᱩ ᱨᱮᱱᱟᱜ ᱠᱟᱛᱷᱟ ᱵᱟᱭ ᱢᱟᱱᱟᱣ ᱵᱟᱛᱟᱣᱟ, ᱚᱸᱰᱮ ᱞᱟᱹᱜᱤᱫ ᱫᱚ ᱢᱟᱹᱡᱷᱤ ᱠᱚ ᱟᱹᱰᱤ ᱠᱮᱴᱮᱡᱚᱜ ᱦᱩᱭ ᱫᱚᱨᱠᱟᱨᱚᱜᱼᱟ᱾ ᱛᱚᱵᱮ ᱮᱱᱟᱝ ᱜᱮ ᱚᱱᱟ ᱥᱚᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱤᱱᱟᱹ ᱠᱷᱟᱱ ᱜᱮ ᱠᱮᱴᱮᱡᱚᱜᱼᱟ, ᱛᱚᱵᱮ ᱮᱱᱟᱝ ᱜᱮ ᱢᱚᱡᱽᱵᱩᱛᱚᱜᱼᱟ, ᱟᱨ ᱵᱟᱝᱠᱷᱟᱱ ᱫᱚ ᱵᱟᱭ ᱢᱚᱡᱽᱵᱩᱛᱚᱜᱼᱟ᱾ ᱟᱨ ᱢᱤᱫ ᱠᱟᱛᱷᱟ ᱯᱟᱨᱜᱟᱱᱟ ᱵᱟᱵᱟ ᱠᱩᱠᱞᱤ, ᱡᱮ ᱱᱚᱰᱮ ᱢᱟᱹᱡᱷᱤ ᱯᱟᱨᱜᱟᱱᱟ ᱯᱟᱨᱟᱢᱯᱚᱨᱤᱠ ᱥᱚᱥᱟᱥᱚᱱ ᱵᱮᱵᱚᱥᱛᱷᱟ ᱥᱮᱫᱟᱭ ᱡᱩᱜᱽ ᱠᱷᱚᱱ ᱱᱤᱛᱚᱜ ᱦᱟᱹᱨᱤᱡ ᱛᱮ, ᱠᱷᱚᱱ ᱱᱟᱜᱟᱢ ᱯᱟᱦᱴᱟ ᱛᱟᱭᱚᱢ ᱥᱮᱫ ᱠᱚᱭᱚᱜ ᱞᱮᱠᱷᱟᱱ, ᱡᱮ ᱛᱤᱱᱟᱹᱜ ᱱᱚᱝᱠᱟᱱᱟᱜ ᱫᱮᱥ ᱫᱤᱥᱚᱢ ᱨᱮ ᱫᱮᱥ ᱯᱟᱨᱜᱟᱱᱟ ᱦᱚᱛᱮᱛᱮ ᱪᱮ ᱵᱟᱝ ᱯᱩᱲᱥᱤ ᱦᱚᱛᱮᱛᱮ ᱱᱚᱝᱠᱟᱱᱟᱜ ᱟᱪᱟᱨ ᱵᱤᱪᱟᱹᱨ ᱥᱟᱶᱛᱟ ᱞᱟᱹᱜᱤᱫ ᱛᱮ ᱦᱩᱭᱩᱜ ᱠᱟᱱᱟ ᱪᱮ ᱵᱟᱭ ᱦᱩᱭᱩᱜ ᱠᱟᱱᱟ? ᱵᱟᱝᱜᱮ, ᱱᱚᱣᱟ ᱫᱚ ᱱᱤᱛᱚᱜ ᱱᱚᱜᱼᱚᱭ ᱧᱮᱞᱚᱜᱚᱜ ᱠᱟᱱᱟ ᱡᱮ ᱱᱚᱣᱟ ᱡᱟᱦᱟᱸ ᱢᱟᱹᱡᱷᱤ ᱠᱚ ᱯᱟᱨᱜᱟᱱᱟ ᱠᱚ ᱴᱷᱮᱱ ᱦᱚᱸ ᱱᱚᱣᱟ ᱵᱤᱪᱟᱹᱨ ᱟᱪᱟᱨ ᱦᱩᱭᱩᱜ ᱠᱟᱱ ᱜᱮᱭᱟ᱾ ᱟᱨ ᱵᱤᱪᱟᱹᱨ ᱟᱪᱟᱨ ᱫᱚ ᱚᱱᱟ ᱞᱟᱹᱜᱤᱫ ᱛᱮ ᱵᱟᱭ ᱪᱟᱵᱟᱜ ᱠᱟᱱᱟ, ᱢᱮᱱ ᱜᱟᱱᱚᱜ ᱠᱟᱱᱟ ᱚᱱᱟ ᱵᱤᱪᱟᱹᱨ ᱨᱮ ᱢᱟᱹᱡᱷᱤ ᱠᱚ ᱵᱟᱝ ᱠᱚ ᱠᱮᱴᱮᱡᱚᱜ ᱠᱟᱱᱟ᱾ ᱢᱟᱹᱡᱷᱤ ᱠᱚ ᱠᱮᱴᱮᱡᱚᱜ ᱫᱚᱨᱠᱟᱨ ᱠᱟᱱᱟ᱾ ᱯᱟᱨᱜᱟᱱᱟ ᱵᱟᱵᱟ ᱡᱚᱦᱟᱨ᱾ ᱟᱪᱪᱷᱟ ᱯᱟᱨᱜᱟᱱᱟ ᱵᱟᱵᱟ, ᱢᱤᱫ ᱠᱟᱛᱷᱟ ᱠᱩᱞᱤ ᱟᱹᱵᱤᱱ ᱴᱷᱮᱱ, ᱡᱮ ᱟᱵᱚᱣᱟᱜ ᱱᱚᱜᱼᱚᱭ ᱛᱮᱦᱮᱧ ᱥᱟᱶᱛᱟ ᱡᱟᱦᱟᱸ ᱛᱤᱨᱮ ᱥᱟᱶᱛᱟᱭ ᱫᱩᱠᱩᱜ ᱠᱟᱱᱟ, ᱢᱟᱹᱡᱷᱤ ᱦᱚᱯᱚᱱ ᱥᱮ ᱵᱟᱝ ᱢᱟᱹᱡᱷᱤ ᱥᱮ ᱯᱟᱨᱜᱟᱱᱟ, ᱩᱱ ᱨᱮᱜᱮ ᱱᱚᱝᱠᱟᱭ ᱫᱩ ᱫᱤᱞᱟᱭᱮᱜᱼᱟ᱾ ᱟᱨ ᱡᱚᱠᱷᱚᱱ ᱥᱩᱠ ᱵᱮᱲᱟ ᱨᱮ ᱛᱟᱦᱮᱱ ᱠᱟᱱᱟᱭ, ᱩᱱ ᱨᱮᱫᱚ ᱥᱟᱶᱛᱟ ᱟᱹᱨᱤ ᱫᱩᱯᱲᱩᱵ ᱵᱟᱝ ᱧᱮᱞᱚᱜ ᱠᱟᱱᱟ ᱫᱤᱥᱚᱢ ᱨᱮ᱾ ᱱᱚᱣᱟ ᱫᱚ ᱪᱮᱫ ᱵᱤᱱ ᱞᱟᱹᱭᱟ? ᱱᱚᱣᱟ ᱨᱮᱭᱟᱜ ᱫᱚ ᱪᱮᱫ ᱞᱮᱠᱟ ᱠᱚ ᱢᱮᱱᱟ, ᱥᱟᱶᱛᱟ ᱨᱮᱭᱟᱜ ᱟᱵᱚᱣᱟᱜ ᱟᱹᱫᱤᱵᱟᱹᱥᱤ ᱡᱟᱦᱟᱸ ᱠᱚ ᱢᱮᱱᱟ ᱥᱟᱢᱩᱫᱟᱭᱤᱠ ᱫᱚ, ᱟᱵᱚ ᱫᱚ ᱥᱟᱢᱩᱫᱟᱭᱤᱠ ᱥᱚᱢᱟᱡᱽ ᱠᱟᱱᱟ ᱛᱟᱵᱚ᱾ ᱡᱮᱛᱮ ᱦᱚᱲ ᱟᱹᱛᱩ ᱢᱟᱹᱡᱷᱤ, ᱯᱟᱨᱟᱱᱤᱠ, ᱢᱟᱹᱡᱷᱤ, ᱤᱱᱟᱹ ᱠᱚ ᱜᱚᱰᱮᱛ ᱠᱚ, ᱥᱟᱱᱟᱢᱟᱜ ᱠᱚᱛᱮ ᱟᱹᱛᱩ ᱨᱮᱵᱚ ᱯᱷᱟᱭᱥᱟᱞᱟᱭᱟ᱾ ᱟᱫᱚ ᱟᱹᱛᱩ ᱨᱮ ᱡᱩᱢᱤᱫ ᱵᱟᱝᱛᱮ ᱟᱵᱚᱣᱟᱜ ᱥᱚᱢᱟᱡᱽ ᱨᱮ ᱱᱚᱝᱠᱟ ᱚᱛᱛᱟᱪᱟᱨ ᱦᱩᱭᱩᱜ ᱠᱟᱱᱟ᱾ ᱛᱮᱦᱮᱧ ᱱᱚᱰᱮ ᱜᱩᱢᱤᱫ ᱟᱹᱛᱩ ᱨᱮ ᱱᱚᱣᱟ ᱡᱤᱱᱤᱥ ᱦᱩᱭ ᱟᱠᱟᱱᱟ ᱡᱮ ᱥᱟᱶᱛᱟ ᱨᱤᱱᱤᱡ ᱦᱚᱲ ᱵᱟᱝ ᱵᱟᱹᱦᱩ ᱠᱟᱛᱮ, ᱮᱴᱟᱜ ᱡᱟᱹᱛᱤ ᱵᱟᱹᱦᱩ ᱠᱟᱛᱮ ᱱᱚᱣᱟ ᱡᱤᱱᱤᱥ ᱜᱩᱢᱤᱫ ᱟᱹᱛᱩ ᱨᱮ ᱱᱚᱣᱟ ᱥᱚᱢᱚᱥᱭᱟ ᱦᱮᱡ ᱟᱠᱟᱱᱟ᱾ ᱠᱮᱥ ᱠᱳᱨᱴ ᱨᱮ ᱠᱮᱥ ᱠᱮᱜᱼᱟᱭ, ᱵᱟᱠᱷᱟᱡ ᱱᱚᱣᱟ ᱫᱚ ᱟᱹᱛᱩ ᱨᱮᱜᱮ ᱢᱟᱹᱡᱷᱤ ᱟᱨ ᱢᱚᱬᱮ ᱦᱚᱲ ᱠᱚ ᱡᱟᱣᱨᱟ ᱠᱟᱛᱮ ᱱᱚᱣᱟ ᱫᱚᱠᱚ ᱯᱷᱟᱭᱥᱟᱞᱟᱭᱟ᱾ ᱟᱵᱚᱣᱟᱜ ᱫᱚ ᱱᱤᱛᱚᱜ ᱫᱷᱟᱹᱨᱤᱡ ᱛᱷᱟᱱᱟ ᱦᱚᱸ ᱵᱟᱭ ᱪᱟᱞᱟᱣ ᱟᱠᱟᱱᱟ᱾ ᱟᱹᱫᱤᱵᱟᱹᱥᱤ ᱡᱟᱦᱟᱸ ᱞᱮᱠᱟ ᱩᱱᱟᱹᱜ ᱰᱷᱮᱨ ᱢᱮᱱᱟᱜ ᱵᱚᱱᱟ ᱱᱚᱰᱮ ᱟᱵᱚᱣᱟᱜ ᱠᱩᱪᱩᱝ ᱫᱤᱥᱚᱢ ᱨᱮ, ᱱᱤᱛᱚᱜ ᱫᱷᱟᱹᱨᱤᱡ ᱱᱚᱝᱠᱟ ᱫᱚ ᱵᱟᱭ ᱦᱩᱭ ᱟᱠᱟᱱᱟ᱾ ᱱᱤᱛᱚᱜ ᱫᱚ ᱱᱚᱣᱟ ᱨᱮᱵᱚ ᱢᱮᱱᱮᱫ ᱜᱮᱭᱟ, ᱮᱴᱟᱜ ᱡᱟᱹᱛᱤ ᱟᱹᱜᱩ ᱞᱮᱠᱚ ᱠᱷᱟᱡ ᱚᱲᱟᱜ ᱨᱮᱭᱟᱜ ᱡᱚᱵᱽᱨᱟ ᱵᱟᱦᱨᱮᱢ ᱜᱤᱰᱤ ᱠᱟᱜ ᱠᱟᱱᱟ᱾ ᱟᱵᱚᱣᱟᱜ ᱥᱚᱢᱟᱡᱽ ᱨᱮᱫᱚ ᱱᱚᱣᱟ ᱫᱚ ᱵᱟᱹᱱᱩᱜᱼᱟ᱾ ᱟᱵᱟᱱᱤᱡ ᱥᱚᱢᱟᱡᱽ ᱨᱤᱱᱤᱡ ᱡᱟᱦᱟᱸᱭ ᱦᱚᱲ, ᱟᱯᱱᱟᱨᱤᱡ ᱥᱚᱢᱟᱡᱽ ᱨᱤᱱᱤᱡ ᱢᱤᱫᱴᱤᱡ ᱮᱢ ᱟᱹᱜᱩᱭᱮᱭᱟ, ᱩᱱᱤ ᱥᱟᱶᱛᱟ ᱨᱤᱱᱤᱡ ᱢᱤᱫᱴᱤᱡ ᱦᱚᱲᱮᱢ ᱛᱮᱭᱟᱨᱮ ᱠᱟᱱᱟ, ᱩᱱᱤ ᱟᱹᱨᱤᱪᱟᱹᱞᱤ ᱵᱟᱰᱟᱭᱟᱭ᱾ ᱢᱤᱫᱴᱤᱡ ᱮᱴᱟᱜ ᱡᱟᱹᱛᱤᱢ ᱟᱹᱜᱩ ᱠᱟᱭᱟ, ᱟᱯᱱᱟᱨᱟᱜ ᱥᱚᱢᱟᱡᱽ ᱨᱮᱭᱟᱜ ᱵᱚᱸᱜᱟ ᱵᱩᱨᱩ ᱩᱱᱤ ᱫᱚ ᱵᱟᱭ ᱵᱟᱰᱟᱭᱟ᱾ ᱱᱤᱛᱚᱜ ᱵᱚᱞᱚ ᱟᱠᱟᱱ ᱫᱚᱭ ᱱᱚᱣᱟ ᱜᱳᱵᱤᱱᱫᱚ ᱟᱹᱛᱩ ᱛᱮ, ᱟᱨ ᱱᱚᱰᱮᱱᱤᱡ ᱢᱟᱹᱡᱷᱤ ᱵᱟᱵᱟᱭ ᱞᱟᱹᱭ ᱠᱮᱜᱼᱟ ᱡᱮ ᱤᱧ ᱫᱚ ᱚᱱᱟ ᱡᱟᱹᱛᱤ ᱫᱟᱠᱟ ᱮᱢ ᱮᱯᱮᱢ ᱨᱮᱫᱚ ᱵᱟᱹᱧ ᱛᱟᱦᱮᱸᱭᱟ, ᱵᱟᱹᱧ ᱵᱟᱰᱟᱭᱟ᱾ ᱱᱚᱣᱟ ᱤᱫᱤ ᱠᱟᱛᱮ ᱟᱹᱞᱤᱧ ᱠᱩᱠᱞᱤ ᱫᱚ ᱛᱟᱹᱞᱤᱧ ᱦᱟᱸᱜ, ᱩᱱᱤ ᱚᱠᱚᱭ ᱵᱟᱰᱟᱭ ᱠᱮᱜᱼᱟᱭ ᱟᱨ ᱪᱤᱠᱟᱹ ᱱᱚᱰᱮ ᱴᱷᱟᱵ ᱮᱱᱟᱭ? ᱟᱫᱚ ᱱᱚᱣᱟ ᱫᱚ ᱟᱹᱞᱤᱧ ᱫᱚ ᱱᱚᱣᱟ ᱞᱤᱧ ᱢᱮᱱ ᱫᱟᱲᱮᱭᱟᱜᱼᱟ ᱡᱮ ᱟᱹᱛᱩ ᱨᱤᱱᱤᱡ ᱢᱟᱹᱡᱷᱤ ᱵᱟᱭ ᱵᱟᱰᱟᱭᱟ ᱟᱨ ᱩᱱᱟᱹᱜ ᱫᱤᱱ ᱵᱟᱠᱷᱟᱡ ᱩᱱᱤᱭᱟᱜ ᱠᱟᱡᱽ ᱠᱟᱞᱟᱢ ᱪᱮᱫ ᱞᱮᱠᱟ ᱯᱮ ᱤᱭᱟᱹ ᱠᱮᱜᱼᱟ? ᱟᱹᱛᱩ ᱨᱤᱱᱤᱡ ᱡᱟᱦᱟᱸ ᱛᱤᱱᱟᱹᱜ ᱠᱚ ᱢᱮᱱᱟ ᱵᱟᱭ ᱵᱟᱰᱟᱭᱟ, ᱮᱱᱠᱷᱟᱱ ᱩᱱᱤᱭᱟᱜ ᱡᱟᱦᱟᱸ ᱞᱮᱠᱟ ᱵᱟᱯᱞᱟ ᱵᱤᱦᱟᱹ, ᱪᱷᱩᱛ ᱪᱷᱟᱹᱴᱭᱟᱹᱨ, ᱢᱚᱨᱱᱟ ᱜᱚᱨᱱᱟ, ᱮᱱᱠᱷᱟᱱ ᱩᱱᱤ ᱴᱷᱮᱡ ᱢᱟ ᱡᱚᱵ ᱛᱚᱠ ᱵᱟᱭ ᱡᱟᱹᱛᱤ ᱟᱵᱚ ᱥᱚᱢᱟᱡᱽ ᱨᱤᱱ ᱦᱚᱲ ᱢᱟ ᱵᱟᱵᱚ ᱪᱟᱞᱟᱜᱼᱟ᱾ ᱟᱨ ᱱᱩᱭ ᱦᱟᱸᱜ ᱵᱤᱱ ᱡᱟᱹᱛᱤ ᱛᱟᱞᱟ ᱛᱮᱜᱮ ᱢᱮᱱ ᱜᱟᱱᱚᱜᱼᱟ, ᱢᱟᱹᱡᱷᱤ ᱵᱟᱝ ᱵᱟᱰᱟᱭ ᱠᱟᱛᱮᱫ, ᱱᱚᱜᱼᱚᱭ ᱢᱟᱹᱡᱷᱤ ᱞᱟᱹᱭ ᱠᱮᱜᱼᱟ ᱱᱚᱣᱟ ᱞᱟᱦᱟ ᱨᱮᱜᱮ ᱡᱮ ᱤᱧ ᱱᱚᱣᱟ ᱵᱟᱹᱧ ᱵᱟᱰᱟᱭᱟ, ᱡᱟᱹᱛᱤ ᱫᱟᱠᱟ ᱮᱢ ᱠᱟᱜᱼᱟ ᱵᱟᱹᱧ ᱮᱢ ᱠᱟᱜᱼᱟ, ᱚᱠᱚᱭ ᱠᱚ ᱮᱴᱟᱜ ᱦᱚᱲ ᱠᱚ ᱠᱚᱨᱟᱣ ᱠᱟᱜᱼᱟ᱾ ᱟᱨ ᱩᱱᱤᱭᱟᱜ ᱠᱮᱥ ᱜᱮ ᱛᱮᱦᱮᱧ ᱦᱩᱭ ᱠᱟᱱᱟ ᱟᱨ ᱱᱚᱣᱟ ᱟᱵᱚ ᱪᱮᱛᱟᱱ ᱨᱮ ᱛᱮᱦᱮᱧ ᱯᱨᱚᱦᱟᱨ ᱟᱠᱟᱱᱟ᱾ ᱱᱚᱣᱟ ᱨᱮᱭᱟᱜ ᱠᱟᱹᱴᱤᱡ ᱟᱹᱰᱤ ᱡᱚᱛᱷᱟᱛ ᱠᱟᱛᱷᱟ ᱵᱩᱡᱷᱟᱹᱜ ᱠᱟᱱᱟ᱾ ᱟᱫᱚ ᱱᱚᱣᱟ ᱨᱮᱭᱟᱜ ᱠᱟᱛᱷᱟ ᱫᱚ ᱚᱱᱟᱜᱮ ᱢᱮᱱᱚᱜᱚᱜ ᱠᱟᱱᱟ, ᱡᱟᱹᱛᱤ ᱨᱮᱦᱚᱸᱭ ᱟᱡ ᱫᱚ ᱵᱟᱭ ᱡᱟᱹᱛᱤᱜᱼᱟ, ᱠᱚᱲᱟᱭ ᱡᱟᱹᱛᱤᱜᱼᱟ, ᱜᱤᱫᱽᱨᱟᱹ ᱠᱚ ᱡᱟᱹᱛᱤᱜᱼᱟ, ᱟᱡ ᱨᱮᱱ ᱜᱤᱫᱽᱨᱟᱹ ᱠᱚ᱾ ᱟᱪᱪᱷᱟ᱾ ᱠᱩᱲᱤ ᱫᱚ ᱵᱟᱭ ᱡᱟᱹᱛᱤᱜᱼᱟ᱾ ᱟᱪᱪᱷᱟ᱾ ᱠᱩᱲᱤ ᱫᱚ ᱚᱱᱠᱟ ᱜᱮ ᱛᱟᱦᱮᱱᱟᱭ᱾ ᱟᱪᱪᱷᱟ᱾ ᱠᱩᱲᱤ ᱨᱮᱭᱟᱜ ᱟᱵᱚᱣᱟᱜ ᱥᱚᱢᱟᱡᱽ ᱨᱮᱫᱚ ᱚᱱᱟ ᱢᱮᱱᱟᱜᱼᱟ ᱡᱮ ᱡᱟᱹᱛᱤ ᱴᱟᱠᱟ ᱵᱚ ᱡᱚᱢ ᱨᱮᱦᱚᱸ ᱠᱩᱲᱤ ᱫᱚ ᱵᱟᱵᱚ ᱟᱫᱮᱨᱮᱭᱟ᱾ ᱥᱚᱢᱟᱡᱽ ᱨᱤᱱ ᱦᱚᱲ ᱛᱮ ᱤᱛᱩᱫ ᱥᱤᱸᱫᱩᱨ ᱦᱚᱸ ᱵᱟᱵᱚ ᱧᱮᱞᱮᱜᱼᱟ᱾ ᱟᱹᱠᱤᱱ ᱢᱟᱹᱱᱢᱤ ᱚᱠᱟ ᱨᱮᱠᱤᱱ ᱤᱛᱩᱫᱚᱜ ᱠᱟᱱᱟ, ᱟᱹᱠᱤᱱ ᱠᱤᱱ ᱥᱤᱸᱫᱩᱨᱚᱜ ᱠᱟᱱᱟ, ᱟᱹᱠᱤᱱ ᱠᱤᱱ ᱵᱟᱲᱟᱭᱟ᱾ ᱞᱮᱠᱤᱱ ᱢᱟᱹᱡᱷᱤ ᱫᱚ ᱫᱩᱲᱩᱵ ᱠᱟᱛᱮ ᱫᱚ ᱵᱟᱭ ᱤᱛᱩᱫ ᱮᱭᱟ, ᱵᱟᱭ ᱤᱛᱩᱫ ᱦᱚᱪᱚᱭᱮᱭᱟ ᱩᱱᱤ ᱫᱚ᱾ ᱴᱷᱤᱠ᱾ ᱛᱮᱦᱮᱧ ᱟᱹᱛᱩ ᱨᱮ ᱟᱹᱛᱩ ᱨᱤᱱᱤᱡ ᱜᱮ ᱢᱟᱹᱡᱷᱤ ᱦᱚᱯᱚᱱ ᱵᱩᱫᱷᱨᱟᱢ ᱢᱟᱨᱰᱤ, ᱟᱡ ᱵᱟᱹᱦᱩ ᱚᱥᱴᱚᱢᱤ ᱢᱟᱨᱰᱤ, ᱚᱥᱴᱚᱢᱤ ᱢᱟᱦᱟᱛᱚ, ᱟᱹᱛᱩ ᱦᱚᱲ ᱪᱮᱛᱟᱱ, ᱟᱹᱛᱩ ᱦᱚᱲ ᱫᱚ ᱵᱟᱝᱟ, ᱢᱚᱬᱮ ᱦᱚᱲ ᱪᱮᱛᱟᱱ ᱨᱮ ᱟᱹᱛᱩ ᱨᱮᱭᱟᱜ ᱵᱤᱪᱟᱹᱨ ᱵᱟᱹᱠᱤᱱ ᱠᱩᱥᱤᱭᱟᱜ ᱛᱮ ᱠᱳᱨᱴ ᱨᱮᱠᱤᱱ ᱠᱮᱥ ᱠᱤᱱ ᱯᱷᱟᱭᱤᱞ ᱠᱮᱜᱼᱟ᱾ ᱚᱱᱟ ᱵᱟᱵᱚᱫ ᱛᱮ ᱛᱮᱦᱮᱧ ᱯᱚᱪᱷᱤᱢ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ ᱟᱨ ᱵᱩᱫᱽᱫᱷᱤᱡᱤᱵᱤ ᱞᱟᱥᱮᱨ ᱦᱟᱛᱟᱝ ᱠᱚ ᱡᱚᱛᱚ ᱱᱚᱰᱮ ᱫᱩᱯᱩᱲᱩᱵ ᱨᱮ ᱦᱚᱦᱚ ᱞᱮᱱᱟ ᱡᱮ ᱡᱟᱦᱟᱨᱟ ᱱᱚᱣᱟ ᱠᱮᱥ ᱠᱷᱚᱱ ᱪᱮᱠᱟᱞᱮ ᱵᱟᱧᱪᱟᱜᱼᱟ, ᱚᱱᱟᱛᱮ ᱩᱱᱠᱩᱣᱟᱜ ᱢᱚᱱᱛᱚᱵᱵᱚ ᱦᱟᱛᱟᱣ ᱞᱟᱹᱜᱤᱫ ᱛᱮᱦᱮᱧᱟᱜ ᱫᱩᱯᱲᱩᱵ ᱫᱚᱦᱚ ᱟᱠᱟᱱᱟ᱾ ᱟᱫᱚ ᱯᱟᱨᱜᱟᱱᱟ ᱵᱟᱵᱟ, ᱚᱱᱟ ᱫᱩᱯᱲᱩᱵ ᱨᱮᱱᱟᱜ ᱡᱟᱦᱟᱸ ᱨᱮᱡᱟᱞᱴ, ᱡᱟᱦᱟᱸ ᱜᱮ ᱰᱤᱥᱤᱡᱚᱱ ᱡᱟᱦᱟᱱᱟᱜ ᱦᱟᱛᱟᱣ ᱮᱱᱟ, ᱱᱚᱣᱟ ᱵᱤᱱ ᱞᱟᱹᱭ ᱥᱚᱫᱚᱨ ᱧᱚᱜᱟ᱾ ᱱᱚᱣᱟ ᱫᱩᱯᱲᱩᱵ ᱨᱮᱭᱟᱜ ᱰᱤᱥᱤᱡᱚᱱ ᱫᱚ ᱡᱮ ᱯᱮᱱ ᱮᱱᱰ ᱯᱮᱯᱟᱨ ᱛᱮ ᱯᱨᱚᱥᱟᱥᱚᱱᱤᱠ ᱚᱫᱷᱤᱠᱟᱨᱤ ᱠᱚ ᱮᱢᱟ ᱠᱚ ᱨᱮᱭᱟᱜ ᱰᱤᱥᱤᱡᱚᱱ ᱢᱮᱱᱟᱜ᱾ ᱛᱷᱟᱱᱟ ᱨᱮ ᱮᱥᱯᱤ ᱴᱷᱮᱱ, ᱰᱤᱥᱤ ᱴᱷᱮᱱ ᱟᱨ ᱨᱟᱡᱽᱯᱟᱞ ᱫᱷᱟᱹᱨᱤᱡ ᱮᱢᱚᱜᱚᱜ ᱨᱮᱭᱟᱜ ᱰᱤᱥᱤᱡᱚᱱ ᱢᱮᱱᱟᱜᱼᱟ᱾ ᱟᱹᱰᱤ ᱟᱹᱰᱤ ᱥᱟᱨᱦᱟᱣ᱾ दिवा किशुन भवन में एक विशेष आम सभा की बैठक बुलाई गई थी। इस आम सभा की बैठक में इस कुचुम दिसम 10 परगना के अंतर्गत जितना भी गांव आते हैं, उस गांव से सभी माझी बाबा एवं ग्रामीण इस बैठक में उपस्थित हुए और यहाँ हमारे इस गोविंदपुर गांव के ग्राम प्रधान रामेश्वर के ऊपर जो एक महिला मुकदमा दर्ज की है, इस मुकदमा को सभी गांव के माझी बाबा एवं हमारे संथाल समाज के जो परगना, देश परगना एवं ग्रामीणों के सर्वसम्मति से विचार विमर्श करने के बाद ये निष्कर्ष निकला कि हमारे गोविंदपुर के ग्राम प्रधान सह माझी बाबा किसी प्रकार का ये दोषी नहीं है। इसको बेवजह मुकदमा दर्ज कर इसको दोषी ठहराया जा रहा है, ये सरासर गलत है। तमाम माझी बाबाओं ने इसको सघन जांच पड़ताल की, गांव में उसका पूछताछ की, अंततः यह निष्कर्ष निकला कि यहाँ के ग्राम प्रधान माझी बाबा का किसी प्रकार का दोष नहीं है। तो मैं इस सरना चैनल के माध्यम से हमारे सरायकेला खरसावां के पुलिस अधीक्षक, उपायुक्त महोदय एवं हमारे थाना प्रभारी राजनगर को मैं बताना चाहूँगा कि ये जो रामेश्वर मार्डी के ऊपर जो मुकदमा दर्ज की है, ये सरासर गलत है और इसको अविलंब खारिज किया जाए। हम न्यायालय से भी निवेदन करेंगे, इन पर जो मुकदमा दायर की है, उसको अविलंब वापस किया जाए, खारिज किया जाए। हमारा संथाल समाज में चाहे किसी भी समुदाय का हो, बड़ा प्यार से इस समाज में उसको जगह दिया जाता है। जिस महिला ने आज रामेश्वर मार्डी के ऊपर मुकदमा दर्ज किए हैं, उन महिला के दो बच्चे हैं और दो बच्चे समाज में जो रीति रिवाज है, उस रीति रिवाज से उसको कहीं भी किसी प्रकार का उसको प्रताड़ित नहीं करती है। ये जो मुकदमा दर्ज की है, स्नान घाट हो, चाहे राशन के लिए दुकान हो, या तो उसको किसी प्रकार की गाली गलौज किसी भी नहीं की है। इतिहास गवाह है। यहाँ पर डिबा किशुन के जन्मभूमि है, या किसी प्रकार का अत्याचार होने से समाज बर्दाश्त नहीं करता। तो मैं इस सरना चैनल के माध्यम से तमाम सरायकेला खरसावां के उच्च पदाधिकारी को मैं बताना चाहूँगा कि गोविंदपुर ग्राम के ग्राम प्रधान रामेश्वर मरांडी के ऊपर जो मुकदमा दर्ज है, उसको अविलंब खारिज किया जाए।